ᱥᱟᱞᱟ ᱜᱤᱫᱽᱨᱟᱹ ᱦᱟᱱᱛᱮ ᱱᱟᱛᱮ ᱠᱚ ᱟᱹᱪᱩᱨ ᱵᱟᱲᱟᱭ ᱛᱮ, ᱢᱟᱱᱮ, ᱟᱹᱛᱠᱤᱨ ᱵᱟᱲᱟᱭ ᱛᱮ, ᱟᱫᱚ ᱠᱩᱲᱤ ᱠᱚᱦᱚᱸ ᱟᱫᱚ ᱤᱱᱠᱟᱹ ᱜᱮ ᱰᱷᱤᱲᱚᱝ ᱯᱷᱚᱪᱚᱝ, ᱰᱷᱤᱲᱚᱝ ᱯᱷᱚᱪᱚᱝ᱾ ᱩᱱᱠᱩ ᱫᱚ ᱦᱟᱯᱮᱱ ᱫᱤᱱ ᱨᱮ ᱪᱮᱫ ᱞᱮᱠᱟ ᱨᱮᱠᱚ ᱪᱟᱞᱟᱜ ᱞᱟᱹᱜᱤᱫ? ᱱᱚᱣᱟ ᱰᱟᱸᱰᱚᱢ, ᱢᱟᱱᱮ, ᱩᱱᱟᱹᱜ ᱵᱤᱨ ᱞᱟᱴᱟ ᱠᱷᱚᱱ ᱯᱟᱱᱛᱮ ᱟᱹᱜᱩ ᱠᱟᱛᱮ ᱡᱩᱛᱟᱜ ᱠᱚᱣᱟ, ᱱᱚᱣᱟ ᱦᱚᱸᱠᱚ ᱞᱮᱠᱚᱲ ᱞᱚᱠᱚᱲ ᱠᱟᱜᱼᱟ᱾ ᱴᱷᱤᱠ? ᱭᱟ, ᱛᱮᱦᱮᱧ ᱢᱟ ᱟᱹᱰᱤ ᱜᱟᱱ ᱵᱮᱲᱟ ᱦᱩᱭᱱᱟ, ᱵᱟᱹᱫᱽ ᱥᱮᱱ ᱦᱚᱸ ᱵᱟᱹᱧ ᱪᱟᱞᱟᱣ ᱫᱟᱲᱮᱭᱟᱜᱼᱟ᱾ ᱟᱫᱚ ᱱᱤᱛᱚᱜ ᱤᱧ ᱪᱟᱞᱟᱜᱼᱟ, ᱦᱚᱲ ᱠᱚᱠᱚ ᱞᱟᱸᱫᱟᱧᱟ ᱪᱮᱛᱟ᱾ ᱵᱟᱝ, ᱤᱧ ᱛᱤᱠᱤᱱ ᱛᱤᱠᱤᱱ ᱨᱮᱦᱚᱸᱧ ᱧᱮᱞ ᱟᱹᱜᱩᱭ ᱜᱮᱭᱟ ᱵᱟᱹᱫᱽ, ᱵᱟᱝᱠᱷᱟᱱ ᱫᱚ ᱟᱯᱱᱟᱨᱮᱢ ᱡᱚᱢᱟ ᱪᱮᱫ᱾ ᱦᱚᱸ, ᱚᱱᱛᱮ ᱨᱮᱦᱚᱸᱧ ᱪᱟᱞᱟᱣ ᱦᱤᱡᱩᱜ ᱜᱮᱭᱟ ᱦᱟᱯᱮ᱾ ᱮᱭᱟ, ᱜᱚᱨᱟ᱾ ᱮᱭᱟ, ᱦᱳᱭ, ᱚᱱᱟ ᱜᱮ, ᱤᱭᱟᱹ, ᱮᱭᱟ, ᱱᱮᱛᱟᱨ ᱢᱟ ᱯᱟᱜᱽᱨᱟ ᱢᱟ ᱵᱟᱹᱧ ᱧᱮᱞ ᱵᱟᱲᱟᱭ ᱠᱟᱱ ᱫᱚ᱾ ᱯᱟᱜᱽᱨᱟ ᱫᱚ ᱢᱮᱱᱟᱭ, ᱚᱱᱟ ᱜᱮ ᱦᱚᱦᱚ ᱧᱚᱜ ᱮ, ᱦᱳᱭ᱾ ᱟᱪᱪᱷᱟ, ᱯᱟᱜᱽᱨᱟ᱾ ᱦᱳᱭ, ᱦᱳᱭ, ᱦᱳᱭ᱾ ᱮ, ᱯᱟᱜᱽᱨᱟ᱾ ᱮ, ᱯᱟᱜᱽᱨᱟ᱾ ᱮ, ᱯᱟᱜᱽᱨᱟ᱾ ᱯᱟᱜᱽᱨᱟ ᱜᱮᱭᱟ᱾ ᱮᱭᱟ, ᱢᱮᱱᱟᱢ ᱥᱮ ᱵᱟᱝ? ᱚᱲᱟᱜ ᱠᱚᱨᱮ ᱫᱚ ᱢᱮᱱᱟᱜ ᱢᱮᱭᱟ ᱥᱮ ᱵᱟᱝ? ᱚᱸᱰᱮ ᱠᱟᱹᱴᱤᱡ ᱚᱰᱚᱠ ᱞᱮᱢ ᱥᱮ ᱵᱟᱝ? ᱦᱳᱭ᱾ ᱯᱟᱜᱽᱨᱟ᱾ ᱵᱟᱭ ᱧᱮᱞᱚᱜ ᱠᱟᱱᱟ᱾ ᱮ, ᱯᱟᱜᱽᱨᱟ᱾ ᱭᱟ, ᱦᱮᱡ ᱞᱮᱱ ᱢᱮᱥᱮ᱾ ᱦᱮᱸ, ᱢᱮᱱᱟᱭᱟ ᱥᱮ ᱵᱟᱝ? ᱭᱟ, ᱢᱮᱱᱟᱭᱟ? ᱢᱮᱱᱟᱭ᱾ ᱦᱮᱸ᱾ ᱢᱮᱱᱟᱭ᱾ ᱦᱮᱸ, ᱵᱷᱟᱹᱜᱤ ᱴᱷᱤᱠ ᱵᱟᱭ ᱛᱟᱞᱟ᱾ ᱮ, ᱯᱟᱜᱽᱨᱟ᱾ ᱮ, ᱯᱟᱜᱽᱨᱟ᱾ ᱮ, ᱯᱟᱜᱽᱨᱟ, ᱭᱟ, ᱦᱮᱡ ᱞᱮᱱ ᱢᱮᱥᱮ᱾ ᱦᱤᱡᱩᱜ ᱠᱟᱱᱟ᱾ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ᱾ ᱟᱹᱰᱤ ᱫᱤᱱ ᱛᱟᱭᱚᱢ ᱵᱚᱱ ᱧᱮᱯᱮᱞ ᱮᱱᱟ ᱵᱟᱥ᱾ ᱦᱳᱭ, ᱚᱱᱟ ᱠᱷᱟᱹᱛᱤᱨ᱾ ᱛᱮᱦᱮᱧ ᱫᱚ ᱯᱟᱸᱰᱨᱟ ᱤᱫᱤ ᱠᱟᱛᱮ ᱟᱨ ᱥᱤᱨᱟᱹ ᱵᱚᱱ ᱩᱴᱷᱟᱹᱣᱟ ᱦᱟᱱᱛᱮ᱾ ᱦᱮᱸ, ᱠᱟᱹᱴᱤᱡ ᱵᱚᱱ ᱯᱷᱩᱨᱛᱤ ᱧᱚᱜᱼᱟ᱾ ᱠᱟᱹᱴᱤᱡ ᱵᱚᱱ ᱡᱟᱶᱟᱭ ᱧᱚᱜᱼᱟ ᱥᱮ? ᱦᱳᱭ᱾ ᱚᱱᱟ ᱠᱷᱟᱹᱛᱤᱨ ᱜᱤᱧ ᱢᱮᱱᱮᱫᱼᱟ᱾ ᱴᱷᱤᱠ ᱠᱟᱛᱷᱟ᱾ ᱠᱟᱹᱴᱤᱡ ᱵᱷᱟᱹᱜᱤ ᱧᱚᱜ ᱵᱚᱱ ᱯᱷᱩᱨᱛᱤᱭᱟ᱾ ᱦᱳᱭ᱾ ᱦᱮᱸ᱾ ᱯᱟᱸᱰᱨᱟᱝ, ᱜᱚᱨᱟ, ᱠᱷᱟᱹᱭᱨ, ᱛᱤᱱᱟᱹᱜ? ᱯᱮ ᱦᱚᱲ ᱵᱚᱱ ᱦᱩᱭᱱᱟ᱾ ᱯᱮ ᱦᱚᱲ᱾ ᱤᱭᱟᱹ, ᱦᱟᱹᱱᱤ ᱚᱠᱟᱭᱮᱱᱟᱭ ᱭᱟ? ᱚᱠᱚᱭ? ᱤᱭᱟᱹ᱾ ᱵᱟᱹᱱᱴᱩ? ᱵᱟᱹᱱᱴᱩ? ᱚᱱᱟ ᱫᱚ ᱱᱟᱹᱭ ᱯᱟᱸᱰᱨᱟᱝ ᱜᱮ ᱞᱟᱹᱭᱫᱟ᱾ ᱠᱩᱞᱤᱭᱮᱭᱟ᱾ ᱵᱟᱹᱱᱴᱩ ᱫᱚ ᱠᱟᱛᱷᱟ ᱫᱚ ᱯᱟᱸᱰᱨᱟᱝ ᱜᱮ ᱞᱟᱹᱭᱫᱟ᱾ ᱦᱳᱭ᱾ ᱴᱷᱤᱠ ᱠᱟᱛᱷᱟ᱾ ᱠᱩᱞᱤᱭᱮᱭᱟ᱾ ᱮ ᱯᱟᱸᱰᱨᱟᱝ, ᱤᱭᱟᱹ, ᱦᱮᱡ ᱞᱮᱢ ᱥᱮ᱾ ᱦᱤᱡᱩᱜ ᱢᱮ᱾ ᱴᱷᱮᱸᱜᱟᱭ ᱥᱟᱵᱮ᱾ ᱠᱷᱟᱹᱞᱤ ᱴᱷᱮᱸᱜᱟᱢ ᱥᱟᱵᱟ᱾ ᱵᱟᱵᱟ, ᱦᱮᱡ ᱞᱮᱢ ᱥᱮ᱾ No, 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 no. ᱦᱤᱡᱩᱜ ᱢᱮ᱾ ᱭᱟ, ᱦᱤᱡᱩᱜ ᱠᱟᱱᱟ ᱥᱮ ᱵᱟᱝ? ᱦᱤᱡᱩᱜ ᱢᱮᱥᱮ᱾ ᱮ ᱵᱟᱹᱵᱩ, ᱭᱟ, ᱚᱠᱚᱭ ᱯᱮ ᱦᱚᱦᱚᱭᱮᱜᱼᱟ? ᱭᱟ, ᱭᱟ, ᱜᱚᱨᱟ ᱟᱨ ᱠᱷᱟᱭᱨᱟ᱾ ᱭᱟ, ᱫᱮ ᱠᱟᱹᱴᱤᱡ ᱦᱤᱡᱩᱜ ᱢᱮ᱾ ᱭᱟ, ᱟᱢ ᱠᱟᱹᱴᱤᱡ᱾ ᱭᱟ, ᱤᱧ ᱢᱮᱥᱟ ᱧᱚᱜ ᱢᱮᱥᱟ᱾ ᱦᱳᱭ᱾ ᱟᱹᱰᱤ ᱫᱤᱱ ᱛᱟᱭᱚᱢ ᱛᱮ᱾ ᱟᱫᱚ ᱱᱚᱝᱠᱟ ᱡᱩᱫᱤ ᱢᱟᱱᱮ ᱵᱚᱪᱷᱚᱨ ᱵᱚᱪᱷᱚᱨ ᱫᱤᱱ ᱯᱟᱨᱚᱢ ᱪᱟᱞᱟᱣᱮᱱᱟ᱾ ᱪᱟᱞᱟᱣᱮᱱᱟ᱾ ᱯᱚᱞᱚᱢᱮᱱᱟ᱾ ᱦᱮᱸ᱾ 20-30 ᱵᱚᱪᱷᱚᱨ ᱜᱟᱱ ᱦᱩᱭ ᱜᱚᱫᱚᱜᱼᱟ᱾ ᱥᱟᱹᱨᱤ ᱵᱟᱵᱚᱱ ᱧᱮᱯᱮᱞ ᱟᱠᱟᱱᱟ᱾ ᱵᱟᱵᱚᱱ ᱧᱮᱯᱮᱞ ᱟᱠᱟᱱᱟ᱾ ᱭᱟ, ᱤᱧᱤᱡ ᱜᱤᱫᱽᱨᱟᱹ ᱢᱟ ᱱᱚᱜᱼᱚᱭ ᱵᱟᱯᱞᱟᱜ ᱞᱟᱹᱜᱤᱫ ᱟᱭ ᱦᱟᱸᱜ, ᱟᱨ ᱛᱤᱱᱟᱹᱜ ᱫᱤᱱ ᱛᱟᱭᱚᱢ ᱠᱷᱟᱱ᱾ ᱭᱟ, ᱚᱱᱟ ᱫᱚ ᱛᱟᱭᱚᱢ ᱛᱮᱵᱚ ᱨᱚᱯᱚᱲᱟ᱾ ᱦᱮᱸ᱾ ᱤᱧ ᱪᱮᱫ ᱤᱧ ᱞᱟᱹᱭᱟ? ᱵᱟᱝᱟ, ᱱᱟᱯᱟᱭ ᱜᱮ ᱢᱮᱱᱟᱜᱼᱟ᱾ ᱦᱳᱭ, ᱟᱹᱰᱤ ᱱᱟᱯᱟᱭ ᱢᱮᱱᱟᱜᱼᱟ᱾ ᱟᱹᱞᱤᱧ ᱠᱩᱥᱤ ᱜᱮ, ᱠᱩᱥᱤ᱾ ᱭᱟ, ᱟᱹᱵᱤᱱ ᱧᱮᱞ ᱠᱟᱛᱮ ᱟᱹᱰᱤ ᱠᱩᱥᱤᱧ ᱵᱩᱡᱷᱟᱹᱣ ᱠᱮᱫᱟ᱾ ᱟᱪᱪᱷᱟ, ᱭᱟ᱾ ᱭᱟ, ᱟᱫᱚ ᱠᱩᱞᱤ ᱵᱤᱱ ᱪᱮᱫᱟᱜ ᱠᱩᱥᱤᱧ ᱵᱩᱡᱷᱟᱹᱣ? ᱪᱮᱫᱟᱜ ᱢᱟᱥᱮ? ᱦᱳᱭ, ᱪᱮᱫᱟᱜ? ᱭᱟ, ᱠᱷᱟᱭᱨᱟ ᱟᱨ ᱜᱚᱨᱟ᱾ ᱦᱮᱸ᱾ ᱭᱟ, ᱟᱹᱵᱤᱱ ᱦᱚᱸᱵᱤᱱ, ᱢᱟᱱᱮ, ᱪᱟᱰᱨᱟ ᱵᱚᱦᱚᱜ ᱠᱟᱱᱟ᱾ ᱪᱮᱫ ᱮᱢ ᱞᱟᱹᱭᱟ, ᱵᱚᱭᱚᱥ ᱯᱚᱞᱚᱢᱚᱜ ᱠᱷᱟᱱ ᱫᱚ ᱩᱵ ᱦᱚᱸ ᱯᱚᱞᱚᱢ ᱪᱟᱵᱟᱜᱼᱟ᱾ ᱚᱱᱟ ᱪᱮᱫ ᱛᱮ ᱯᱟᱱᱛᱮ ᱛᱮᱦᱚᱸ ᱵᱟᱢ ᱧᱟᱢᱟ᱾ ᱭᱟ, ᱤᱧ ᱞᱟᱹᱜᱤᱫ ᱤᱧ ᱮᱠᱞᱟ ᱜᱤᱧ ᱪᱟᱰᱨᱟ ᱵᱟᱝᱟ, ᱵᱟᱝᱟ᱾ ᱭᱟ, ᱱᱚᱣᱟ ᱠᱚᱨᱮ ᱦᱚᱸᱢ ᱪᱟᱰᱨᱟᱭᱮᱱᱟ? ᱭᱟ, ᱱᱚᱣᱟ ᱠᱚᱨᱮᱧ ᱪᱟᱰᱨᱟᱭᱮᱱᱟ, ᱠᱚᱦᱱᱤ, ᱠᱚᱦᱱᱤ᱾ ᱭᱟ, ᱦᱚᱯᱚᱱ ᱠᱚᱠᱚ ᱵᱟᱯᱞᱟ ᱪᱟᱵᱟᱭᱮᱱ ᱠᱷᱟᱱ ᱟᱨ ᱚᱠᱟᱨᱮ? ᱟᱨ ᱠᱚᱦᱱᱤ, ᱠᱚᱦᱱᱤ ᱵᱟᱠᱚ ᱮᱢᱟᱢ ᱠᱟᱱᱟ᱾ ᱠᱚᱦᱱᱤ, ᱠᱚᱦᱱᱤ, ᱭᱟ, ᱮᱢ, ᱤᱧ ᱡᱟᱦᱟᱸ ᱠᱚ ᱤᱢᱟᱹᱧᱟ, ᱚᱱᱟ ᱩᱱᱠᱩ ᱜᱚᱲᱚᱢ ᱜᱤᱫᱽᱨᱟᱹ ᱠᱚ ᱥᱩᱵᱩᱫ ᱤᱫᱤ᱾ ᱟᱪᱪᱷᱟ, ᱡᱟᱦᱟᱸ ᱜᱚᱫ ᱟᱠᱟᱱ ᱜᱮ᱾ ᱭᱟ, ᱛᱮᱦᱮᱧ ᱫᱚ ᱠᱟᱹᱢᱤ ᱠᱚ ᱦᱮᱱᱟᱜᱼᱟ ᱥᱮ ᱵᱟᱝᱟ? ᱠᱟᱹᱴᱤᱡ ᱵᱚᱱ ᱥᱮᱱᱚᱜᱼᱟ, ᱯᱷᱩᱨᱛᱤ ᱧᱚᱜᱟ ᱵᱚᱱ᱾ ᱭᱟ, ᱯᱷᱩᱨᱛᱤ ᱧᱚᱜᱟ ᱵᱚᱱ᱾ ᱦᱮᱸ, ᱪᱟᱹᱠᱨᱤ ᱫᱤᱥᱚᱢ ᱠᱷᱚᱱᱤᱧ ᱦᱮᱡ ᱟᱠᱟᱱᱟ᱾ ᱦᱮᱸ᱾ ᱯᱩᱨᱟᱹ ᱜᱟᱹᱰᱤ ᱛᱤᱧ ᱦᱮᱡ ᱟᱠᱟᱱᱟ, ᱠᱟᱨ ᱭᱟ, ᱠᱟᱨ ᱭᱟ᱾ ᱭᱟ, ᱟᱹᱵᱤᱱ ᱜᱮᱥᱮ ᱪᱟᱹᱠᱨᱤ ᱫᱤᱥᱚᱢ ᱠᱷᱚᱱ ᱵᱮᱱ ᱦᱮᱡ ᱟᱠᱟᱱᱟ᱾ ᱦᱮᱸ᱾ ᱭᱟ, ᱤᱧ ᱫᱚ ᱵᱟᱹᱫᱽ ᱵᱟᱹᱭᱦᱟᱹᱲ ᱟᱹᱰᱤ ᱡᱳᱨᱤᱧ ᱩᱭᱦᱟᱹᱨᱟ᱾ ᱡᱟᱦᱟᱸ ᱜᱚᱫ ᱟᱠᱟᱱ ᱜᱮ ᱢᱤᱫ ᱫᱤᱱ ᱚᱠᱛᱚ ᱮᱢᱚᱜ᱾ ᱢᱤᱫ ᱫᱤᱱ ᱜᱮᱥᱮ, ᱟᱵᱚ ᱢᱟ ᱫᱤᱱ ᱢᱟ ᱵᱟᱵᱚᱱ ᱫᱟᱬᱟᱱ ᱠᱟᱱᱟ᱾ ᱟᱢ ᱢᱟᱨᱟᱝᱵᱟ ᱦᱚᱯᱚᱱ ᱩᱱᱤ ᱟᱵᱚ ᱠᱞᱟᱥᱢᱮᱴ᱾ ᱵᱟᱹᱱᱴᱷᱩ᱾ ᱵᱟᱹᱱᱴᱷᱩ, ᱵᱟᱹᱱᱴᱷᱩ᱾ ᱭᱟ, ᱢᱮᱱᱟᱭ ᱜᱮᱭᱟ? ᱢᱮᱱᱟᱭ ᱜᱮᱭᱟ? ᱦᱮᱸ᱾ ᱭᱟ, ᱵᱟᱹᱱᱴᱷᱩ ᱟᱹᱰᱤ ᱯᱷᱩᱨᱛᱤ ᱠᱚᱲᱟ᱾ ᱩᱱᱤ ᱠᱚ ᱤᱫᱤ ᱛᱟᱨᱟᱭᱟ᱾ ᱭᱟ, ᱯᱟᱹᱴᱩᱣᱟᱹ ᱠᱟᱱ ᱛᱟᱭᱟ ᱥᱮ ᱵᱟᱝᱟ ᱩᱱᱤ ᱫᱚ ᱵᱚᱦᱚᱜ? ᱭᱟ, ᱩᱱᱤ ᱫᱚ ᱟᱵᱚ ᱠᱷᱚᱱ ᱫᱚ ᱠᱚᱢ ᱧᱚᱜ ᱜᱮᱭᱟ, ᱠᱚᱢ ᱧᱚᱜ ᱜᱮᱭᱟ, ᱟᱪᱪᱷᱟ, ᱟᱪᱪᱷᱟ, ᱵᱟᱭ ᱯᱟᱹᱰᱩ ᱜᱚᱫ ᱟᱠᱟᱱᱟ᱾ ᱠᱷᱟᱹᱞᱤ ᱩᱱᱤ ᱡᱮᱦᱮᱛᱩ ᱯᱷᱩᱴᱟᱹᱱᱤᱭᱟᱹ ᱠᱷᱟᱹᱛᱤᱨ ᱛᱮ ᱟᱵᱚ ᱫᱚ ᱞᱟᱡ ᱚᱴᱟᱜ ᱠᱟᱱ ᱛᱟᱦᱮᱸᱫ᱾ ᱦᱚᱦᱚ ᱧᱚᱜ ᱟᱭ ᱢᱮ᱾ ᱤᱫᱤ ᱛᱚᱨᱟ ᱠᱟᱜ ᱢᱮ᱾ ᱟᱹᱰᱤ ᱡᱳᱨ ᱠᱟᱹᱢᱤ ᱨᱮ ᱞᱟᱜᱟᱜ᱾ ᱴᱷᱤᱠ ᱴᱟᱭᱤᱢ ᱨᱮ ᱞᱟᱜᱟᱜ᱾ ᱦᱮᱸ, ᱵᱟᱹᱱᱴᱷᱩ᱾ ᱵᱚᱠᱚᱧ ᱵᱟᱹᱱᱴᱷᱩ᱾ ᱭᱟ, ᱦᱮᱡ ᱞᱮᱱ ᱢᱮ ᱫᱮᱞᱟ ᱱᱟᱹᱠᱤᱱ᱾ ᱦᱮᱸ, ᱵᱟᱹᱱᱴᱷᱩ, ᱦᱮᱡ ᱞᱮᱱ ᱢᱮ, ᱚᱠᱚᱭ ᱞᱤᱧ ᱦᱮᱡ ᱟᱠᱟᱱᱟ? ᱦᱳᱭ, ᱫᱮᱞᱟ, ᱫᱮᱞᱟ, ᱫᱮᱞᱟ᱾ ᱤᱧ ᱵᱟᱹᱧ ᱦᱚᱦᱚ ᱞᱮᱜᱮ᱾ ᱮ, ᱵᱟᱹᱱᱴᱷᱩ᱾ ᱭᱟ, ᱦᱮᱡ ᱞᱮᱱ ᱢᱮᱥᱮ᱾ ᱵᱟᱹᱱᱴᱷᱩ ᱫᱚ᱾ ᱭᱟ, ᱵᱟᱹᱱᱴᱷᱩ᱾ ᱭᱟ, ᱵᱟᱹᱱᱴᱷᱩ᱾ ᱭᱟ, ᱠᱟᱴᱟ ᱧᱩᱨ ᱟᱠᱟᱱᱟ᱾ ᱵᱟᱹᱱᱴᱷᱩ, ᱵᱟᱹᱱᱴᱷᱩ᱾ ᱧᱩᱨ ᱟᱠᱟᱱ ᱜᱮᱭᱟ᱾ ᱭᱟ, ᱩᱵ ᱫᱚ ᱥᱮ ᱪᱮᱫ? ᱵᱟᱹᱱᱴᱷᱩ, ᱵᱟᱹᱱᱴᱷᱩ ᱞᱟᱹᱭ ᱢᱮᱭᱟ᱾ ᱛᱷᱟᱯᱟ ᱢᱮᱭᱟ, ᱵᱟᱹᱱᱴᱷᱩ ᱞᱟᱹᱭ ᱢᱮ᱾ ᱪᱟᱹᱠᱨᱤ ᱨᱮ ᱜᱩᱱᱴᱷᱤ ᱦᱩᱭᱮᱱ ᱛᱟᱭᱟ᱾ ᱦᱮᱸ, ᱵᱟᱹᱱᱴᱷᱩ ᱞᱟᱹᱭ ᱢᱮ, ᱵᱟᱹᱱᱴᱷᱩ᱾ ᱮ, ᱵᱟᱹᱱᱴᱷᱩ᱾ ᱵᱟᱹᱱᱴᱷᱩ᱾ ᱴᱷᱩ, ᱴᱷᱩ, ᱵᱟᱹᱱᱴᱷᱩ, ᱵᱟᱨ ᱫᱷᱟᱣ ᱴᱷᱩ ᱞᱟᱹᱭ ᱢᱮ᱾ ᱮ, ᱴᱷᱩ, ᱴᱷᱩ, ᱵᱟᱹᱱᱴᱷᱩ᱾ ᱵᱟᱡᱟᱣ ᱧᱚᱜ ᱠᱟᱛᱮ ᱟᱢ ᱢᱟᱲᱟᱝ ᱧᱚᱜ ᱪᱟᱞᱟᱜ ᱛᱮ ᱦᱚᱲ᱾ ᱮ, ᱵᱟᱹᱱᱴᱷᱩ᱾ ᱴᱷᱩ, ᱴᱷᱩ, ᱵᱟᱹᱱᱴᱷᱩ᱾ ᱵᱟᱹᱱᱴᱷᱩ᱾ ᱴᱷᱩ, ᱴᱷᱩ, ᱵᱟᱹᱱᱴᱷᱩ᱾ ᱴᱷᱩ, ᱴᱷᱩ, ᱵᱟᱹᱱᱴᱷᱩ᱾ ᱦᱮᱸ᱾ ᱭᱟ, ᱦᱮᱡ ᱞᱮᱱ ᱢᱮᱥᱮ᱾ ᱦᱮᱡ ᱞᱮᱱ ᱢᱮ ᱞᱚᱜᱚᱱ᱾ ᱭᱟ, ᱦᱮᱡ ᱞᱮᱱ᱾ ᱚᱠᱚᱭ ᱛᱟᱺᱜᱤ ᱠᱟᱜ ᱢᱮᱭᱟ, ᱧᱮᱞ ᱢᱮ᱾ ᱦᱳᱭ, ᱧᱮᱞ ᱢᱮ᱾ ᱭᱟ, ᱱᱩᱭᱮ ᱨᱚᱲᱮᱫ ᱠᱟᱱ ᱢᱟ ᱠᱷᱟᱹᱞᱤ ᱚᱱᱮ ᱪᱮᱫ ᱴᱷᱩ ᱴᱷᱩ ᱵᱟᱝ ᱞᱟᱹᱭ ᱦᱚᱪᱚ ᱠᱮᱫᱟ᱾ ᱴᱷᱩ ᱩᱛᱟᱹᱨ᱾ ᱭᱟ, ᱚᱱᱟ ᱠᱩᱲᱟᱹᱭᱟᱜ ᱞᱮᱠᱟ ᱧᱮᱞᱚᱜ ᱠᱟᱱᱟ ᱵᱟᱲᱟ᱾ ᱨᱟᱵᱟᱝ ᱫᱤᱱ ᱠᱚ ᱨᱚᱲ ᱞᱮᱠᱟ ᱫᱚᱦᱚ ᱜᱮ ᱵᱟᱝ᱾ ᱭᱟ, ᱩᱱᱤ ᱫᱚ ᱟᱹᱰᱤ ᱵᱟᱵᱟᱨᱤ ᱨᱚᱲ᱾ ᱦᱳᱭ, ᱦᱳᱭ, ᱱᱮᱛᱟᱨ ᱛᱮᱜᱮ ᱟᱵᱚ ᱱᱮᱛᱟᱨ ᱫᱚ ᱧᱩᱨ ᱪᱟᱵᱟᱭᱮᱱ ᱛᱟᱵᱚᱱᱟ᱾ ᱟᱪᱪᱷᱟ, ᱴᱷᱤᱠ ᱜᱮᱭᱟ᱾ ᱵᱟᱝ ᱴᱷᱩ ᱛᱮᱫ ᱵᱚᱱ ᱛᱟᱺᱜᱤᱭᱮᱭᱟ᱾ ᱦᱮᱸ᱾ ᱩᱱᱤ ᱥᱮᱴᱮᱨ ᱦᱮᱸ, ᱵᱟᱝ ᱞᱮᱠᱷᱟᱱ ᱴᱷᱩ᱾ ᱜᱮ᱾ ᱭᱟ, ᱫᱮᱞᱟ, ᱫᱮᱞᱟ ᱢᱮ᱾ ᱟᱨᱮ, ᱛᱤᱸᱜᱩᱱ ᱢᱮ᱾ ᱵᱟᱝ ᱛᱤᱸᱜᱩᱱ ᱨᱮᱭᱟᱜ᱾ ᱭᱟ, ᱦᱟᱱᱟ ᱠᱷᱚᱱ ᱞᱮ ᱦᱚᱦᱚᱣᱟᱢ ᱠᱟᱱᱟ, ᱪᱮᱫ ᱮᱢ ᱪᱤᱠᱟᱹᱭᱮᱫᱟ? ᱫᱟᱠᱟ ᱡᱚᱢ ᱢᱮ᱾ ᱟᱢ ᱫᱚ, ᱵᱟᱹᱴᱩ, ᱟᱹᱰᱤ ᱢᱚᱡᱟ ᱞᱟᱜᱟᱜ ᱠᱟᱱᱟ᱾ ᱨᱚᱲ ᱦᱚᱸ ᱤᱱᱠᱟᱹ ᱜᱮ, ᱛᱟᱲᱟᱢ ᱦᱚᱸ ᱤᱱᱠᱟᱹ ᱜᱮ, ᱠᱷᱟᱹᱞᱤ ᱯᱷᱚᱨᱚᱠ ᱫᱚ ᱱᱤᱱᱟᱹᱜ ᱟᱞᱮ ᱞᱮᱠᱟᱢ ᱪᱟᱨᱨᱟᱭᱮᱱᱟ ᱵᱚᱭᱚᱥ ᱥᱟᱞᱟᱜ ᱛᱮ᱾ ᱩᱵ ᱠᱚ ᱨᱮᱭᱟᱜ ᱤᱭᱟᱹ ᱟᱹᱨᱩᱵ ᱮᱱᱛᱮ ᱜᱮ ᱛᱮ, ᱱᱚᱜᱼᱚᱭ ᱢᱤᱫᱴᱟᱝ ᱵᱟᱨᱭᱟ ᱫᱚ ᱯᱟᱹᱰᱩ ᱤᱫᱤ᱾ ᱦᱮᱸ, ᱟᱫᱚ ᱟᱵᱚ ᱠᱚᱨᱮ ᱠᱷᱚᱱ ᱦᱚᱸ ᱵᱚᱭᱚᱥ ᱫᱚ ᱠᱚᱢ ᱧᱚᱜ ᱜᱮ ᱛᱟᱦᱮᱸ ᱦᱳᱭ, ᱦᱳᱭ, ᱚᱱᱟ ᱠᱷᱟᱹᱛᱤᱨ᱾ ᱦᱳᱭ, ᱦᱳᱭ᱾ ᱡᱟᱦᱟᱸ ᱜᱚᱫ ᱟᱠᱟᱱ ᱜᱮ ᱵᱟᱹᱱᱴᱩ, ᱛᱮᱦᱮᱧ ᱟᱞᱮ ᱞᱮ ᱤᱫᱤ ᱛᱚᱨᱟᱭᱮᱫ ᱢᱮᱭᱟ, ᱟᱞᱚᱢ ᱢᱟᱱᱟ ᱞᱮᱭᱟ, ᱦᱮᱸ? ᱮᱭ, ᱯᱷᱩᱨᱛᱤ ᱧᱚᱜ ᱟᱵᱚᱱ ᱪᱟᱞᱟᱜᱼᱟ, ᱦᱳᱭ᱾ ᱴᱷᱤᱠ ᱜᱮᱭᱟ᱾ ᱪᱟᱞᱟᱜ, ᱦᱮᱸ? ᱪᱟᱞᱟᱜ ᱟᱵᱚᱱ ᱪᱚ᱾ ᱪᱟᱞᱟᱜ ᱨᱮᱵᱮᱱ ᱜᱮ᱾ ᱭᱟ, ᱵᱟᱹᱱᱴᱩ ᱠᱟᱛᱷᱟ ᱵᱟᱭ ᱵᱟᱹᱜᱤᱭᱟ, ᱦᱮᱸ? ᱭᱟ, ᱪᱟᱞᱟᱣ ᱢᱟᱵᱚ ᱪᱟᱞᱟᱣ ᱜᱮ᱾ ᱟᱫᱚ ᱤᱧ ᱜᱮ ᱱᱚᱜᱼᱚ ᱱᱚᱝᱠᱟᱱ ᱨᱚᱴᱚ ᱜᱚᱴᱚ ᱵᱟᱹᱧ ᱵᱮᱥ ᱧᱚᱜᱚᱜᱼᱟ, ᱵᱟᱹᱱᱩᱜ ᱭᱟ, ᱡᱟᱦᱟᱸ ᱜᱚᱫ ᱟᱠᱟᱱ ᱜᱮ᱾ ᱚᱠᱟ ᱠᱚᱥᱮᱱ ᱵᱤᱱ ᱤᱫᱤᱧᱟ? ᱱᱚᱣᱟ ᱫᱚ ᱦᱟᱸᱜ ᱱᱚᱜᱼᱚᱭ ᱛᱮᱦᱮᱧ ᱩᱛᱟᱹᱨ ᱦᱮᱡ ᱟᱠᱟᱱᱟ, ᱟᱨ ᱠᱟᱞᱚᱢ ᱧᱟᱢᱚᱜᱼᱟ ᱵᱟᱝ ᱧᱟᱢᱚᱜᱼᱟ, ᱜᱟᱯᱟ ᱠᱚᱛᱮ ᱧᱮᱯᱮᱞᱟᱵᱚᱱ ᱵᱟᱵᱚᱱ᱾ ᱭᱟ, ᱪᱮᱫ ᱛᱮᱵᱤᱱ ᱦᱮᱡ ᱟᱠᱟᱱᱟ? ᱪᱮᱫ ᱛᱮᱵᱤᱱ ᱤᱫᱤᱧ ᱞᱟᱹᱜᱤᱫ? ᱭᱟ, ᱟᱫᱚ ᱞᱩᱛᱩᱨ ᱦᱚᱸ ᱠᱷᱟᱨᱟᱯ ᱟᱠᱟᱱ ᱛᱟᱢᱟ ᱯᱟᱞᱮ᱾ ᱠᱟᱨ ᱭᱟ, ᱠᱟᱨ᱾ ᱭᱟ, ᱠᱟᱨ ᱛᱮᱫᱚ ᱤᱧ ᱫᱚ ᱵᱟᱹᱧ ᱪᱟᱞᱟᱜᱼᱟ᱾ ᱛᱤᱥ ᱦᱚᱸ ᱵᱟᱢ ᱫᱩᱲᱩᱵ ᱟᱠᱟᱱᱟ? ᱦᱳᱭ, ᱚᱲᱟᱜ ᱛᱮᱫᱚ ᱵᱟᱠᱚ ᱫᱮᱡᱚᱜᱼᱟ ᱠᱟᱨ ᱠᱚᱨᱮ ᱫᱚ᱾ ᱦᱮᱸ, ᱵᱟᱠᱚ ᱫᱮᱡᱚᱜᱼᱟ? ᱵᱟᱠᱚ ᱫᱮᱡᱚᱜᱼᱟ᱾ ᱡᱚᱦᱟᱨ ᱟᱛᱮᱫ ᱫᱮᱡᱚᱜ᱾ ᱜᱟᱱᱚᱜᱼᱟ? ᱦᱮᱸ, ᱵᱟᱝᱟ, ᱵᱟᱝᱟ, ᱜᱟᱱᱚᱜᱼᱟ᱾ ᱪᱚᱞᱚ ᱥᱮ, ᱤᱱᱠᱟᱹ ᱛᱮᱜᱮ ᱪᱚᱞᱚ᱾ ᱤᱱᱠᱟᱹ ᱛᱮᱜᱮ ᱜᱟᱱᱚᱜᱼᱟ᱾ ᱪᱚᱞᱚ᱾ ᱟᱫᱚ ᱵᱚ ᱪᱟᱞᱟᱜ᱾ ᱮ, ᱴᱷᱟᱹᱠᱩᱨ, ᱡᱚᱦᱟᱨ᱾ ᱵᱟᱹᱱᱴᱩ, ᱪᱮᱫ ᱧᱩᱛᱩᱢ ᱠᱚᱵᱮᱱ ᱦᱤᱲᱤᱧ? ᱵᱟᱹᱱᱴᱩ᱾ ᱵᱟᱹᱱᱴᱩ ᱭᱟ, ᱵᱟᱹᱱᱴᱩ ᱭᱟ᱾ ᱴᱷᱩᱢᱯᱩ ᱠᱤᱱ ᱞᱟᱹᱭᱮᱜᱼᱟ᱾ ᱠᱤᱱ ᱪᱷᱟᱲᱟ ᱪᱮᱫ ᱮᱢ ᱢᱮᱛᱟ ᱠᱤᱱᱟ? ᱵᱟᱝ, ᱟᱹᱠᱤᱱ ᱵᱟᱨ ᱵᱚᱭᱦᱟ ᱥᱮ? ᱟᱪᱪᱷᱟ, ᱟᱪᱪᱷᱟ᱾ ᱚ, ᱴᱷᱩᱢᱯᱩ ᱟᱨ ᱚᱠᱚᱭ ᱫᱚ ᱵᱟᱹᱱᱴᱩ, ᱚᱠᱚᱭ ᱫᱚ ᱴᱷᱩᱢᱯᱩ? ᱥᱚᱢᱟᱱ ᱜᱮ ᱥᱚᱢᱟᱱ ᱜᱮ ᱧᱮᱞᱚᱜᱼᱟ᱾ ᱢᱮᱱᱠᱷᱟᱱ ᱟᱵᱚᱭᱤᱡ ᱠᱞᱟᱥᱢᱮᱴ ᱫᱚ ᱵᱟᱹᱱᱴᱩ᱾ ᱭᱟ, ᱦᱟᱹᱱᱤ ᱫᱚ ᱱᱤᱥᱩ ᱚᱢᱚᱱ ᱠᱟᱣᱫᱮᱭᱟ᱾ ᱦᱳᱭ, ᱦᱳᱭ᱾ ᱴᱷᱩᱢᱯᱩ ᱫᱚ ᱟᱵᱚ ᱠᱷᱚᱡ ᱫᱚ ᱟᱹᱰᱤ ᱛᱮᱫ ᱞᱟᱛᱟᱨ ᱛᱟᱦᱮᱸ᱾ ᱦᱳᱭ, ᱦᱳᱭ, ᱦᱳᱭ᱾ ᱩᱱᱤ ᱫᱚ ᱟᱵᱚ ᱫᱚ ᱵᱚᱛᱚᱨ ᱟᱵᱚᱱᱟ᱾ ᱭᱟ, ᱟᱞᱟᱝ ᱪᱟᱹᱠᱨᱤ ᱫᱤᱥᱚᱢ ᱥᱮᱱ ᱠᱟᱛᱮ ᱞᱮ ᱦᱤᱲᱤᱧ ᱪᱟᱵᱟ ᱠᱮᱫ ᱠᱚᱣᱟ᱾ ᱫᱮᱞᱟ᱾ ᱵᱟᱹᱱᱴᱩ᱾ ᱵᱟᱹᱱᱴᱩ᱾ ᱭᱟ, ᱵᱟᱹᱱᱴᱩ, ᱛᱟᱲᱟᱢ ᱛᱮᱢ ᱪᱟᱞᱟᱜᱼᱟ ᱥᱮ ᱞᱮ ᱜᱟᱵᱞᱟ ᱤᱫᱤ ᱢᱮᱭᱟ? ᱴᱷᱤᱠ ᱜᱮᱭᱟ ᱛᱚ? ᱜᱟᱵᱞᱟ᱾ ᱦᱮᱸ, ᱜᱟᱵᱞᱟ ᱢᱮᱭᱟ ᱞᱮ, ᱵᱟᱠᱷᱟᱡ ᱟᱞᱚᱢ ᱟᱹᱲᱤᱥᱚᱜᱼᱟ᱾ ᱚᱱᱟ ᱢᱤ᱾ ᱴᱷᱤᱠ ᱜᱮᱭᱟ᱾ ᱜᱮᱭᱟ᱾ ᱫᱮᱞᱟ ᱵᱚᱱ᱾ ᱦᱳᱭ ᱛᱚᱵᱮ, ᱦᱮᱸ? ᱪᱚᱞᱚ ᱵᱚᱱ᱾ ᱪᱚᱞᱚ᱾ ᱦᱮᱸ? ᱜᱟᱞᱢᱟᱨᱟᱣ ᱤᱧ ᱢᱟᱲᱟᱝᱟ? ᱦᱳᱭ᱾ ᱜᱟᱞᱢᱟᱨᱟᱣ ᱤᱧ ᱢᱟᱲᱟᱝᱟ? ᱭᱟ ᱦᱳ, ᱪᱮᱫ ᱠᱚ ᱵᱤᱱ ᱞᱟᱸᱫᱟᱭᱟ? ᱟᱹᱲᱤᱥ ᱪᱟᱵᱟ ᱜᱚᱫᱚᱜ᱾ ᱵᱟᱹᱱᱴᱩ ᱟᱹᱲᱤᱥ ᱪᱟᱵᱟ ᱜᱚᱫᱚᱜ ᱠᱟᱱᱟ᱾ ᱭᱟ ᱵᱟᱹᱱᱴᱩ᱾ ᱮ ᱵᱟᱹᱱᱴᱩ, ᱟᱢ ᱢᱟ ᱪᱮᱫ ᱤᱧ ᱞᱟᱹᱭᱟ? ᱵᱟᱹᱱᱴᱩ, ᱭᱟ, ᱢᱤᱫᱴᱟᱝ ᱠᱟᱛᱷᱟ ᱵᱟᱹᱧ, ᱵᱟᱹᱱᱴᱩ ᱵᱩᱰᱷᱤ ᱫᱚ ᱢᱮᱱᱟᱭ ᱜᱮᱭᱟ ᱥᱮ? ᱭᱟ, ᱢᱮᱱᱟᱭ ᱜᱮᱭᱟ᱾ ᱦᱮᱸ? ᱢᱮᱱᱟᱭ ᱜᱮᱭᱟ, ᱛᱚᱵᱮ ᱠᱤᱢᱤᱱᱤᱧ ᱫᱚ᱾ ᱚ ᱦᱚ᱾ ᱦᱮᱸ? ᱠᱤᱢᱤᱱᱤᱧ ᱫᱚ᱾ ᱭᱟ, ᱟᱡ ᱦᱤᱞᱤ ᱜᱮᱥᱮ ᱜᱚᱫ ᱠᱟᱱᱟᱭ, ᱤᱧ ᱫᱚ ᱜᱮᱥᱮ ᱜᱚᱫ ᱟᱪᱪᱷᱟ, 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 ᱟᱪᱪᱷᱟ᱾ ᱭᱟ, ᱵᱟᱹᱱᱴᱩ ᱵᱟᱹᱵᱩ, ᱭᱟ, ᱦᱚᱯᱚᱱ ᱮᱨᱟ ᱛᱚ ᱟᱫᱚ ᱥᱮ ᱵᱚᱞᱚᱜ ᱠᱟᱱ ᱫᱚ᱾ ᱟᱪᱪᱷᱟ, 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 ᱵᱟᱹᱱᱴᱩ ᱦᱚᱯᱚᱱ ᱮᱨᱟ ᱜᱮ᱾ ᱦᱳᱭ, ᱦᱳᱭ᱾ ᱚᱱᱮ ᱦᱤᱞᱳᱜ ᱫᱮᱠᱷᱟᱣᱟᱹᱧ ᱠᱟᱱ ᱛᱟᱦᱮᱸᱫ᱾ ᱦᱳᱭ, ᱦᱳᱭ᱾ ᱚ ᱦᱚ᱾ ᱟᱨ ᱦᱚᱯᱚᱱ ᱴᱟ ᱢᱟ ᱰᱤᱯᱞᱳᱢᱟ ᱠᱚᱞᱮᱡᱽ᱾ ᱰᱤᱯᱞᱳᱢᱟ ᱠᱚᱞᱮᱡᱽ, ᱭᱟ, ᱵᱟᱹᱱᱴᱩ ᱵᱷᱟᱹᱜᱤ ᱯᱟᱲᱦᱟᱣ ᱦᱚᱪᱚᱭᱮᱫ ᱠᱤᱱᱟ ᱵᱷᱟᱭ᱾ ᱦᱮᱸ᱾ ᱴᱷᱤᱠ ᱜᱮᱭᱟ, ᱵᱟᱹᱱᱴᱩ᱾ ᱟᱪᱪᱷᱟ, ᱭᱟ, ᱠᱟᱛᱷᱟ ᱢᱟᱲᱟᱝ ᱟᱹᱧ, ᱦᱮᱸ? ᱦᱟᱯᱮ, ᱦᱟᱯᱮ, ᱵᱟᱹᱱᱴᱩ᱾ ᱭᱟ, ᱩᱡᱩᱲᱮ ᱛᱟᱵᱚᱱ ᱫᱚ ᱵᱟᱹᱱᱴᱩ᱾ ᱴᱷᱤᱠ ᱜᱮᱭᱟ᱾ ᱵᱟᱹᱱᱴᱩ, ᱪᱟᱞᱟᱣ ᱫᱟᱨᱟ ᱢᱮ᱾ ᱟᱵᱚ ᱥᱟᱞᱟᱜ ᱛᱤᱸᱜᱩ ᱥᱟᱞᱟᱭ ᱠᱟᱱᱟ᱾ ᱦᱮᱸ, ᱵᱟᱹᱱᱴᱩ, ᱩᱡᱩᱲᱚᱜ ᱠᱟᱱᱟ᱾ ᱟᱫᱚ ᱠᱟᱛᱷᱟᱧ ᱢᱟᱲᱟᱝ ᱮᱜᱼᱟ, ᱦᱮᱸ? ᱦᱮᱸ᱾ ᱠᱟᱛᱷᱟ ᱫᱚ ᱦᱩᱭᱩᱜ ᱠᱟᱱᱟ, ᱪᱮᱫ ᱤᱧ ᱞᱟᱹᱭᱟ? ᱦᱮᱸ᱾ ᱭᱟ, ᱤᱧ ᱵᱩᱰᱷᱤ ᱦᱩᱭᱮᱱ ᱜᱮᱭᱟᱭ ᱵᱚᱸᱜᱟ ᱛᱟᱞᱟᱭᱮᱱᱟ 5 ᱥᱮᱨᱢᱟ ᱜᱟᱱ᱾ ᱦᱮᱸ᱾ 5 ᱥᱮᱨᱢᱟ ᱯᱩᱨᱟᱹ ᱤᱧ ᱫᱚ ᱩᱯᱟᱹᱥ ᱨᱮᱜᱮ ᱢᱤᱱᱟᱹᱧ᱾ ᱭᱟ, 5 ᱥᱮᱨᱢᱟ᱾ ᱩᱯᱟᱹᱥ ᱭᱟ, ᱢᱮᱱ ᱫᱚ ᱟᱢᱟᱜ ᱪᱟᱹᱠᱨᱤ ᱫᱤᱥᱚᱢ ᱨᱮᱫᱚ 5 ᱥᱮᱨᱢᱟ᱾ ᱭᱟ, ᱤᱧ ᱫᱚ ᱦᱚᱞᱟ ᱢᱟᱦᱫᱮᱨ ᱨᱮ ᱜᱩᱡᱩᱜ ᱠᱟᱱᱟ᱾ ᱟᱪᱪᱷᱟ, ᱟᱪᱪᱷᱟ᱾ ᱟᱢ ᱫᱚ ᱢᱟᱱᱮ ᱦᱚᱞᱟ ᱩᱱᱟᱹᱜ ᱰᱟᱹᱝᱨᱤ ᱞᱮᱠᱟ ᱞᱮ ᱠᱷᱟᱴᱟᱜ ᱠᱟᱱᱟ᱾ ᱟᱢ ᱵᱩᱰᱷᱤ? ᱭᱟ, ᱤᱧᱤᱡ ᱵᱩᱰᱷᱤ ᱦᱚᱸ ᱤᱧ ᱰᱤᱭᱩᱴᱤ ᱨᱮ ᱛᱟᱦᱮᱱ ᱡᱚᱦᱚᱜ᱾ ᱦᱮᱸ᱾ ᱟᱨ ᱤᱭᱟᱹ, ᱚᱠᱟ ᱞᱮᱠᱟ ᱪᱚ ᱩᱱᱤ ᱫᱚ ᱨᱟᱢᱟ ᱦᱟᱹᱥᱩ ᱠᱮᱫᱮᱭᱟ᱾ ᱟᱪᱪᱷᱟ᱾ ᱨᱟᱢᱟ ᱦᱟᱹᱥᱩ ᱛᱮᱜᱮ ᱜᱚᱡ᱾ ᱢᱟᱱᱮ ᱨᱟᱢᱟ ᱠᱮᱱᱥᱟᱨ ᱧᱟᱢ ᱠᱮᱫᱮᱭᱟ᱾ ᱨᱟᱢᱟ, ᱦᱳᱭ᱾ ᱨᱟᱢᱟ ᱠᱮᱱᱥᱟᱨ᱾ ᱟᱪᱪᱷᱟ, ᱟᱪᱪᱷᱟ, ᱟᱢ ᱤᱱ ᱦᱤᱞᱳᱜ ᱠᱷᱚᱡ ᱩᱯᱟᱹᱥ ᱨᱮᱜᱮ? ᱭᱟ, ᱦᱳᱭ, ᱤᱧ ᱩᱯᱟᱹᱥ᱾ ᱢᱟᱱᱮ ᱩᱯᱟᱹᱥ ᱢᱮᱱ ᱫᱚ ᱦᱟᱺᱰᱤ ᱧᱩ ᱩᱯᱟᱹᱥ ᱫᱚ ᱵᱟᱝ᱾ ᱟᱫᱚ? ᱫᱟᱠᱟ ᱡᱚᱢ ᱩᱯᱟᱹᱥ ᱦᱚᱸ ᱵᱟᱝ᱾ ᱟᱫᱚ? ᱪᱚᱥᱢᱟ ᱨᱟᱲᱟ ᱦᱚᱪᱚᱣᱟᱹᱧ ᱢᱮᱧ ᱞᱟᱹᱭᱟᱢ ᱠᱟᱱᱟ᱾ ᱟᱹᱰᱤ ᱩᱯᱟᱹᱥ᱾ ᱭᱟ, ᱱᱚᱣᱟ ᱩᱯᱟᱹᱥ ᱫᱚ ᱦᱟᱱᱟ ᱩᱯᱟᱹᱥ᱾ ᱫᱩᱞᱟᱹᱲ ᱫᱩᱯᱞᱟᱹᱲ ᱩᱯᱟᱹᱥᱤᱭᱟ᱾ ᱵᱟᱲᱟᱭᱮᱫ ᱵᱤᱱ ᱜᱤᱧ, ᱵᱟᱲᱟᱭᱮᱫ ᱵᱤᱱ᱾ ᱵᱟᱝᱟ, ᱠᱷᱟᱹᱞᱤ ᱟᱢ ᱞᱟᱹᱭ ᱢᱮ᱾ ᱵᱟᱝᱟ, ᱱᱚᱰᱮ ᱦᱟᱱᱟ ᱩᱱ ᱡᱚᱠᱷᱚᱱ ᱠᱚᱞᱮᱡᱽ ᱡᱚᱠᱷᱟᱜᱟᱜ ᱠᱟᱛᱷᱟ ᱩᱭᱦᱟᱹᱨ ᱢᱮ᱾ ᱟᱪᱪᱷᱟ, ᱯᱟᱞᱮ ᱱᱤᱛᱚᱜ ᱫᱚ ᱚᱱᱛᱮ ᱜᱮ ᱱᱟᱜ ᱵᱚ ᱦᱮᱡ ᱟᱠᱟᱱᱟ᱾ ᱚᱱᱛᱮ ᱜᱮᱵᱚᱱ ᱦᱮᱡ ᱟᱠᱟᱱᱟ᱾ ᱠᱷᱟᱹᱞᱤ ᱞᱟᱡ ᱛᱮ ᱢᱟᱱᱮ ᱛᱮᱦᱮᱧ ᱡᱮ ᱪᱷᱩᱴᱤ, ᱛᱮᱦᱮᱧ ᱡᱮ ᱦᱮᱡ ᱦᱩᱭ ᱟᱠᱟᱱᱟ, ᱦᱮᱸ᱾ ᱛᱮᱦᱮᱧᱟᱜ ᱪᱷᱩᱴᱤ ᱫᱚ ᱵᱷᱟᱹᱜᱤ ᱴᱷᱤᱠ ᱠᱟᱹᱴᱤᱡ ᱵᱚᱱ ᱯᱷᱩᱨᱛᱤᱭᱟ᱾ ᱟᱹᱵᱤᱱ ᱫᱚ ᱡᱟᱦᱟᱸᱭ ᱠᱩᱲᱤ ᱜᱮᱵᱚᱱ ᱧᱮᱞᱮᱭᱟ, ᱨᱚᱯᱚᱲᱮᱭᱟ ᱵᱚᱱ᱾ ᱨᱚᱯᱚᱲ ᱦᱩᱭᱩᱜᱼᱟ ᱥᱮ ᱵᱮᱥ ᱴᱷᱤᱠ? ᱧᱮᱞ ᱢᱮ, ᱵᱩᱰᱷᱤ ᱛᱤᱧᱮ ᱜᱚᱡ ᱮᱱᱟᱭ ᱩᱱᱟᱹᱜ ᱪᱮᱦᱨᱟ᱾ ᱟᱹᱵᱤᱱ ᱫᱚ ᱵᱟᱵᱟ ᱴᱷᱮᱡ ᱵᱤᱱ ᱵᱩᱡᱷᱟᱹᱣ᱾ ᱦᱟᱸᱥ ᱢᱟᱱᱮ ᱴᱟᱴᱣᱟ ᱡᱤᱣᱤ, ᱦᱟᱹᱠᱩ ᱦᱟᱹᱠᱩ ᱨᱚᱴᱮ ᱵᱚᱭᱦᱟ᱾ ᱭᱟ ᱵᱟ᱾ ᱪᱮᱫ ᱵᱟᱵᱟ ᱴᱷᱮᱡ ᱞᱟᱹᱭ ᱠᱮᱜᱼᱟ ᱢᱟᱥᱮ? ᱵᱟᱵᱟ ᱛᱮᱫ ᱞᱤᱧᱟ ᱛᱚ, ᱦᱳᱭ᱾ ᱴᱷᱤᱠᱟᱹ ᱫᱟᱲᱮᱭᱟᱜ ᱠᱟᱱᱟ᱾ ᱭᱟ ᱯᱟᱸᱰᱨᱟ, ᱛᱤᱱᱟᱹᱜ ᱫᱤᱱ ᱱᱚᱝᱠᱟ ᱟᱫᱣᱟ ᱛᱮᱫᱚᱢ ᱛᱟᱦᱮᱱᱟ? ᱭᱟ ᱜᱷᱩᱴᱩ ᱨᱮ ᱵᱟᱹᱨᱩᱰᱟᱝ, ᱜᱷᱟᱴᱤ ᱨᱮ ᱴᱚᱨᱚᱰᱟᱝ᱾ ᱢᱟ ᱵᱟᱹᱨᱩᱰᱟᱝ ᱫᱚᱱ ᱢᱮ᱾ ᱛᱟᱞᱟ ᱴᱚᱨᱚᱰᱟᱝ᱾ ᱛᱟᱞᱟ ᱴᱚᱨᱚᱰᱟᱝ᱾ ᱭᱟ, ᱟᱞᱚᱵᱤᱱ ᱨᱟᱹᱥᱠᱟᱹᱜᱼᱟ ᱵᱟᱲᱟᱭᱟᱢ᱾ ᱦᱮᱸ᱾ ᱭᱟ, ᱱᱚᱣᱟ ᱭᱟ, ᱱᱚᱣᱟ ᱟᱹᱛᱩ ᱚᱱᱟ ᱠᱷᱟᱹᱛᱤᱨ ᱠᱟᱹᱴᱤᱡ ᱫᱚᱱ ᱥᱟᱱᱟᱭᱮᱫ ᱢᱮ᱾ ᱟᱹᱛᱩ ᱫᱤᱥᱚᱢ ᱠᱟᱛᱷᱟ ᱵᱟᱹᱵᱤᱱ ᱵᱟᱲᱟᱭ ᱠᱟᱱᱟ᱾ ᱦᱮᱸ᱾ ᱢᱤᱫ ᱫᱷᱟᱣ ᱠᱚ ᱧᱮᱞ ᱧᱟᱢ ᱵᱚᱱ ᱵᱟᱝ, ᱱᱚᱝᱠᱟ ᱠᱟᱹᱲᱟᱹᱭ ᱠᱚ ᱠᱟᱹᱲᱟᱹᱭ ᱵᱚᱱᱟ᱾ ᱢᱮᱛᱟᱢ ᱠᱟᱹᱱᱟᱹᱧ᱾ ᱢᱮᱱᱠᱷᱟᱱ ᱠᱟᱹᱲᱟᱹᱭ ᱵᱚᱱᱟ ᱠᱚ, ᱠᱟᱹᱲᱟᱹᱭ ᱵᱚᱱᱟ ᱠᱚ, ᱯᱩᱪᱩᱡᱚᱜᱼᱟᱭ, ᱵᱟᱹᱱᱴᱩ ᱥᱟᱲᱟᱭ ᱯᱩᱪᱩᱡᱚᱜᱼᱟᱭ᱾ ᱵᱟᱭᱟ? ᱩᱱᱤ ᱫᱚ ᱦᱚᱯᱚᱱ ᱜᱮᱭᱟ, ᱵᱟᱠᱚ ᱥᱟᱵ ᱧᱟᱢᱮᱭᱟ᱾ ᱵᱟᱠᱚ ᱥᱟᱵ ᱧᱟᱢᱮᱭᱟ᱾ ᱩᱱᱤ ᱡᱩᱫᱤ ᱫᱟᱹᱲᱟᱭ ᱱᱚᱝᱠᱟ ᱨᱮᱞ ᱜᱟᱹᱰᱤ, ᱱᱮᱛᱟᱨ ᱦᱚᱸ ᱭᱟᱢ ᱫᱟᱹᱲ ᱫᱟᱲᱮᱭᱟᱜ ᱜᱮᱭᱟ ᱵᱟᱹᱱᱴᱩ᱾ ᱮ ᱵᱟᱯ ᱨᱮ᱾ ᱟᱹᱰᱤ ᱠᱟᱹᱴᱤᱡ ᱟᱹᱰᱤ᱾ ᱱᱮᱛᱟᱨ ᱦᱚᱸᱭ ᱫᱟᱹᱲᱮᱫ ᱜᱮᱭᱟ, ᱩᱱᱫᱤᱱ ᱞᱮᱠᱟ ᱜᱮ ᱵᱟᱝ᱾ ᱟᱪᱪᱷᱟ, ᱢᱤᱫᱴᱤᱡ ᱵᱚ ᱠᱟᱹᱢᱤᱭᱟ᱾ ᱦᱮᱸ᱾ ᱱᱚᱣᱟ ᱟᱹᱛᱩ ᱫᱤᱥᱚᱢ ᱨᱮᱱ ᱫᱚ ᱵᱟᱵᱚ ᱯᱚᱴᱟᱣ ᱠᱚᱣᱟ ᱵᱟᱝ᱾ ᱟᱫᱚ? ᱟᱯᱮ ᱵᱟᱡᱟᱨ ᱥᱮᱱ ᱜᱮᱵᱚ ᱪᱟᱞᱟᱜᱼᱟ᱾ ᱤᱥ, ᱵᱟᱡᱟᱨ ᱥᱮᱱᱮ ᱞᱟᱹᱭᱮᱜᱼᱟ, ᱱᱚᱛᱮ ᱨᱮᱫᱚ ᱵᱟᱡᱟᱨ, ᱵᱟᱹᱧ ᱫᱤᱞᱟᱹᱜ ᱜᱮᱭᱟ᱾ ᱵᱟᱡᱟᱨ ᱠᱟᱛᱷᱟ ᱟᱞᱚᱢ ᱞᱟᱹᱭ᱾ ᱠᱚᱭᱚᱜ ᱢᱮ, ᱠᱚᱭᱚᱜ ᱢᱮ᱾ ᱡᱟᱹᱞᱤᱭᱟᱹ ᱢᱟᱨᱟᱜ᱾ ᱡᱟᱹᱞᱤᱭᱟᱹ ᱢᱟᱨᱟᱜ ᱮ ᱥᱮᱴᱮᱨᱚᱜ ᱠᱟᱱᱟᱭ᱾ ᱭᱟ, ᱨᱚᱯᱚᱲ, ᱨᱚᱯᱚᱲ ᱧᱚᱜ ᱜᱮᱭᱟ, ᱭᱟ᱾ ᱪᱚᱞᱚ ᱵᱤᱱ ᱢᱟᱲᱟᱝ ᱥᱮ᱾ ᱯᱟᱸᱰᱨᱟ, ᱭᱟ, ᱵᱟᱹᱱᱴᱩ᱾ ᱵᱟᱹᱱᱴᱩ, ᱢᱟᱲᱟᱝ᱾ ᱦᱟᱹᱱᱠᱤᱱ, ᱦᱟᱹᱱᱠᱤᱱ᱾ ᱢᱤᱫᱴᱟᱝ ᱭᱟ᱾ ᱭᱟ, ᱢᱚᱱᱮ ᱠᱚ ᱰᱟᱹᱜᱩ ᱨᱩᱣᱟᱹᱲᱮᱱ ᱪᱮᱫ ᱞᱮᱠᱟ᱾ ᱢᱮᱫ ᱠᱚ ᱪᱤᱠᱟᱹ ᱪᱟᱵᱟᱭᱮᱱ ᱛᱮ? ᱢᱤᱫᱴᱟᱝ ᱮ ᱦᱤᱡᱩᱜ ᱠᱟᱱᱟ᱾ ᱭᱟ, ᱵᱟᱨ ᱦᱚᱲ ᱠᱤᱱ᱾ ᱵᱟᱝᱟ, ᱥᱟᱹᱲᱤ ᱵᱟᱸᱫᱮ ᱟᱠᱟᱱᱟᱭ, ᱧᱮᱞᱮ ᱢᱮ᱾ ᱱᱚᱛᱮ ᱠᱚᱭᱚᱜ ᱢᱮ, ᱱᱟᱛᱮᱱ ᱠᱤᱱ ᱢᱟ ᱦᱤᱡ ᱡᱚᱝ ᱠᱤᱱ ᱪᱟᱞᱟᱜ ᱠᱟᱱᱟ᱾ ᱱᱩᱠᱩ ᱭᱟ᱾ ᱩᱱᱤ ᱜᱤᱧ ᱞᱟᱹᱭᱟ, ᱭᱟ, ᱩᱱᱤ ᱢᱟᱠᱚ ᱯᱚᱱᱭᱟ᱾ ᱱᱩᱠᱩ ᱦᱤᱡ ᱡᱚᱝ ᱠᱚ ᱪᱟᱞᱟᱜ ᱠᱟᱱᱟ᱾ ᱢᱮᱫ ᱠᱚ ᱠᱷᱟᱨᱟᱯ ᱮᱱᱛᱮ᱾ ᱟᱢ ᱵᱟᱹᱱᱴᱩ ᱛᱩᱞᱟᱹ ᱢᱮ, ᱵᱟᱹᱱᱴᱩ᱾ ᱮ, ᱵᱟᱹᱱᱴᱩ, ᱠᱚᱭᱚᱜ ᱢᱮᱥᱮ, ᱵᱟᱹᱱᱴᱩ ᱛᱩᱞᱟᱹ ᱢᱮ, ᱠᱚᱭᱚᱜ ᱠᱤᱱ ᱢᱮᱥᱮ᱾ ᱪᱚᱞᱚ, ᱪᱚᱞᱚ᱾ ᱦᱤᱡᱩᱜ ᱠᱟᱱᱟ ᱠᱤᱱ ᱥᱮ? ᱫᱮᱞᱟ, ᱜᱷᱚᱲᱟ᱾ ᱪᱚᱞᱚ, ᱪᱚᱞᱚ᱾ ᱱᱚᱣᱟ ᱠᱚ ᱵᱷᱟᱹᱜᱤ᱾ ᱪᱚᱞᱚ, ᱪᱚᱞᱚ᱾ ᱪᱚᱞᱚ, ᱵᱟᱹᱱᱴᱩ᱾ ᱭᱟ, ᱦᱟᱯᱟ ᱨᱮ ᱥᱟᱵ ᱠᱟᱹᱧ ᱢᱮ᱾ ᱫᱮᱞᱟ, ᱫᱮᱞᱟ, ᱫᱮᱞᱟ᱾ ᱟᱢ ᱫᱚ ᱩᱱᱟᱹᱜ ᱫᱚ ᱵᱟᱢ ᱦᱟᱲᱟᱢ ᱟᱠᱟᱱᱟ᱾ ᱯᱮᱲᱟ ᱵᱩᱰᱷᱤ, ᱯᱮᱲᱟ ᱵᱩᱰᱷᱤ, ᱱᱟᱥᱮᱱᱟᱜ ᱛᱤᱸᱜᱩᱱ ᱵᱤᱱ, ᱠᱟᱛᱷᱟ ᱟᱸᱡᱚᱢ ᱵᱤᱱ᱾ ᱞᱟᱹᱭ ᱢᱮ᱾ ᱭᱟ, ᱪᱮᱫ ᱤᱧ ᱞᱟᱹᱭᱟ? ᱦᱮᱸ᱾ ᱟᱹᱵᱤᱱ ᱜᱮ ᱠᱟᱹᱴᱤᱡ ᱜᱳᱞ ᱜᱟᱞ ᱵᱤᱱ ᱧᱮᱞᱚᱜ ᱠᱟᱱᱟ, ᱵᱩᱡᱷᱟᱹᱣ᱾ ᱟᱪᱪᱷᱟ᱾ ᱟᱫᱚ ᱟᱹᱞᱤᱧ ᱵᱟᱹᱴᱩ ᱛᱟᱹᱞᱤᱧ ᱫᱚ ᱟᱹᱛᱩ ᱫᱤᱥᱚᱢ ᱨᱮ ᱛᱟᱦᱮᱸ ᱛᱮ ᱚᱠᱟ ᱞᱮᱠᱟ ᱞᱤᱧ ᱧᱮᱞ ᱜᱚᱫᱚᱜ ᱠᱟᱱᱟ, ᱵᱟᱹᱴᱩ᱾ ᱟᱫᱚ ᱠᱟᱛᱷᱟ ᱫᱚ ᱦᱩᱭᱩᱜ ᱠᱟᱱᱟ, ᱵᱟᱹᱱᱴᱩᱭ ᱢᱚᱱᱮ ᱠᱟᱜ ᱛᱟᱞᱮᱭᱟ, ᱱᱩᱭ ᱫᱚ ᱵᱟᱹᱱᱴᱩ ᱠᱟᱱ ᱛᱟᱞᱮᱭᱟ᱾ ᱦᱳᱭ, ᱵᱟᱹᱱᱴᱩ᱾ ᱟᱫᱚ ᱟᱞᱮ ᱫᱚ ᱧᱮᱞ ᱜᱮ ᱱᱚᱝᱠᱟ ᱞᱮ ᱧᱮᱞᱚᱜ ᱠᱟᱱᱟ᱾ ᱦᱳᱭ᱾ ᱢᱟᱱᱮ, ᱪᱮᱫ ᱤᱧ ᱞᱟᱹᱭᱟ? ᱦᱳᱭ᱾ ᱦᱚᱲ ᱠᱚ ᱢᱤᱛᱟᱹᱧ ᱦᱟᱲᱟᱢ, ᱦᱮᱸ᱾ ᱠᱚᱲᱟ ᱞᱮᱠᱟᱧ ᱛᱟᱲᱟᱢ᱾ ᱛᱟᱲᱟᱢ᱾ ᱥᱮ ᱵᱟᱝ? ᱦᱚᱲ ᱠᱚ ᱢᱤᱛᱟᱹᱧ ᱦᱟᱲᱟᱢ, ᱠᱚᱲᱟ ᱞᱮᱠᱟᱧ ᱛᱟᱲᱟᱢ᱾ ᱢᱮᱱᱠᱷᱟᱱ ᱟᱞᱮ ᱫᱚ ᱠᱚᱲᱟ ᱜᱮ, ᱦᱳᱭ᱾ ᱠᱷᱟᱹᱞᱤ ᱩᱵ ᱛᱮᱫ ᱯᱟᱺᱰᱩᱣᱟᱹ ᱠᱟᱱ ᱛᱟᱞᱮᱭᱟ᱾ ᱯᱟᱺᱰᱩᱣᱟᱹ᱾ ᱵᱟᱨᱭᱟ ᱩᱵ ᱱᱚᱰᱮ ᱠᱷᱚᱡ ᱧᱩᱨᱟ᱾ ᱦᱳᱭ᱾ ᱤᱱᱟᱹᱜᱮ᱾ ᱤᱱᱟᱹᱜᱮ᱾ ᱠᱷᱟᱹᱞᱤ ᱴᱷᱚᱠ ᱴᱷᱚᱠ ᱱᱚᱰᱮ, ᱦᱳᱭ, ᱦᱳᱭ᱾ ᱥᱟᱰᱮ ᱠᱟᱱᱟ᱾ ᱦᱮᱸ, ᱠᱟᱸᱥᱟ ᱞᱮᱠᱟ᱾ ᱚ, ᱠᱟᱸᱥᱟ ᱞᱮᱠᱟ ᱥᱟᱰᱮ ᱠᱟᱱᱟ᱾ ᱢᱚᱱᱮ ᱫᱚ ᱵᱟᱝ ᱯᱟᱺᱰᱩᱣᱟᱹ ᱠᱟᱱ ᱛᱟᱞᱮᱭᱟ᱾ ᱢᱚᱱᱮ ᱫᱚ ᱵᱟᱝ ᱯᱟᱺᱰᱩᱣᱟᱹ ᱠᱟᱱᱟ᱾ ᱟᱫᱚ ᱢᱚᱱᱮ ᱢᱚᱱᱮ ᱛᱮ, ᱟᱫᱚ ᱡᱟᱦᱟᱸᱭ ᱜᱮ ᱟᱞᱮ ᱯᱮ ᱦᱚᱲ ᱵᱷᱤᱛᱤᱨ ᱠᱷᱚᱡ ᱡᱩᱫᱤ ᱡᱟᱦᱟᱸᱭ ᱜᱮ ᱡᱩᱫᱤ ᱵᱤᱱ ᱠᱩᱥᱤᱭᱟᱠᱚ ᱠᱷᱟᱱ, ᱯᱩᱱ ᱦᱚᱲ, ᱯᱩᱱ ᱦᱚᱲ᱾ ᱯᱩᱱ ᱦᱚᱲ ᱵᱷᱤᱛᱤᱨ ᱠᱷᱚᱱ᱾ ᱵᱟᱹᱱᱴᱩ ᱫᱚ᱾ ᱚ, ᱵᱟᱹᱱᱴᱩᱧ ᱦᱤᱲᱤᱧ ᱟᱠᱟᱱᱟ᱾ ᱟᱫᱚ ᱦᱩᱱᱟᱹᱝ ᱞᱮ ᱟᱯᱱᱟᱨ ᱥᱟᱹᱨᱤ ᱠᱮᱵᱤᱱᱟ᱾ ᱦᱮᱸ, ᱦᱮᱸ᱾ ᱦᱳᱭ, ᱟᱯᱱᱟᱨ᱾ ᱦᱳᱭ, ᱟᱯᱱᱟᱨ᱾ ᱟᱫᱚ ᱟᱞᱮ ᱦᱚᱸ ᱵᱩᱰᱷᱤ ᱠᱚᱠᱚ ᱜᱚᱡ ᱟᱠᱟᱱ ᱛᱟᱞᱮᱭᱟ᱾ ᱡᱩᱨᱤ ᱢᱩᱥᱴᱤ ᱫᱚ ᱵᱟᱝᱟ, ᱟᱢ ᱢᱚᱱ ᱤᱪᱪᱷᱟᱹ ᱵᱟᱪᱷᱟᱣ ᱡᱚᱝ ᱢᱮ, ᱚᱠᱚᱭ? ᱦᱳᱭ, ᱡᱟᱦᱟᱸᱭ ᱜᱮ ᱟᱹᱰᱤ ᱛᱟᱦᱞᱮ᱾ ᱡᱳᱨ ᱯᱮ ᱞᱟᱹᱭᱟ᱾ ᱪᱮᱫ ᱞᱟᱹᱭᱟ? ᱵᱚᱦᱚᱜ ᱨᱮ ᱩᱵ ᱛᱚ ᱵᱟᱹᱪᱩᱜ ᱟᱱ ᱛᱟᱯᱮᱭᱟ᱾ ᱚ᱾ ᱟᱨ ᱡᱩᱨᱤ ᱥᱟᱱᱟᱭᱮᱫ ᱯᱮᱭᱟ ᱵᱟ? ᱦᱳᱭ, ᱟᱫᱚ ᱥᱟᱱᱟᱭᱮᱫ ᱞᱮ ᱛᱟᱦᱮᱸᱜᱼᱟ, ᱟᱫᱚ ᱥᱟᱱᱟᱭᱮᱫ ᱠᱷᱟᱹᱛᱤᱨ ᱜᱮ ᱨᱮᱵᱮᱱ ᱠᱷᱟᱱ ᱢᱟ ᱵᱮᱥ ᱠᱚᱜᱼᱟ᱾ ᱵᱚᱦᱚᱜ ᱫᱚ ᱩᱵ ᱫᱚ ᱧᱩᱨ ᱪᱟᱵᱟ ᱠᱟᱛᱮ ᱱᱚᱜᱼᱚᱭ ᱡᱮ ᱴᱷᱟᱝ ᱴᱷᱟᱝ ᱥᱟᱰᱮ ᱠᱟᱱᱟ, ᱥᱟᱨᱟ ᱵᱚᱦᱚᱜ ᱫᱚ ᱵᱚᱠᱟ ᱪᱟᱵᱟ ᱠᱮᱫ ᱛᱟᱯᱮ ᱛᱮ᱾ ᱟᱫᱚ ᱩᱵ ᱵᱟᱝ ᱛᱟᱦᱮᱱ ᱠᱷᱟᱱ ᱟᱫᱚ ᱵᱟᱝ ᱢᱚᱱᱮ ᱵᱟᱹᱱᱩᱜᱼᱟ᱾ ᱢᱚᱱᱮ ᱵᱟᱝ᱾ ᱢᱚᱱᱮ ᱢᱟ ᱟᱫᱚ ᱢᱮᱱᱟᱜ᱾ ᱩᱵ ᱵᱟᱝ ᱵᱟᱹᱱᱩᱜ ᱨᱮᱦᱚᱸ ᱢᱚᱱᱮ ᱫᱚ ᱢᱮᱱᱟᱜ ᱜᱮ ᱫᱚ᱾ ᱢᱚᱱᱮ ᱫᱚ ᱢᱮᱱᱟᱜ ᱜᱮᱭᱟ᱾ ᱮ ᱵᱟᱹᱱᱴᱩ, ᱭᱟ ᱞᱟᱹᱭ ᱢᱮᱥᱮ, ᱟᱞᱮ ᱜᱮᱢ ᱨᱚᱲ ᱦᱚᱪᱚᱭᱮᱫ ᱞᱮ᱾ ᱪᱮᱫ ᱞᱮ? ᱢᱮᱱᱟᱜ ᱜᱮᱭᱟ᱾ ᱵᱟᱹᱱᱴᱩ ᱦᱚᱸᱭ ᱞᱟᱹᱭ, ᱢᱮᱱᱟᱜ ᱜᱮᱭᱟ᱾ ᱱᱟ ᱛᱟᱭᱚᱢ ᱥᱮᱱ ᱢᱮᱱᱟᱜ ᱜᱮᱭᱟ ᱩᱱᱟᱹᱜ᱾ ᱩᱱᱤᱭᱟᱜ ᱜᱮᱥᱮ ᱢᱮᱱᱟᱜᱼᱟ, ᱟᱯᱮᱭᱟᱜ ᱢᱟ ᱵᱟᱹᱪᱩᱜ ᱟᱱ ᱫᱚ᱾ ᱱᱚᱜᱼᱚᱭ ᱫᱚ ᱟᱞᱮᱭᱟᱜ ᱦᱚᱸ ᱢᱮᱱᱟᱜ ᱫᱚ, ᱱᱚᱜᱼᱚᱭ ᱫᱚ, ᱱᱚᱜᱼᱚᱭ ᱫᱚ᱾ ᱚᱱᱟ ᱫᱚ ᱡᱚᱛᱚ ᱯᱟᱺᱰᱩ ᱪᱟᱵᱟ ᱟᱠᱟᱱ ᱛᱟᱯᱮᱭᱟ᱾ ᱠᱩᱥᱤ ᱫᱚ ᱟᱞᱮ ᱨᱮᱱ ᱮᱨᱟ ᱩᱨᱩ ᱦᱚᱸᱠᱚ ᱛᱟᱦᱮᱸ ᱠᱟᱱᱟ, ᱟᱫᱚ ᱱᱮᱛᱟᱨ ᱢᱟ ᱪᱮᱛᱟᱱ ᱫᱤᱥᱚᱢ ᱡᱷᱚᱞ ᱢᱩᱞᱤ ᱠᱚᱭᱚᱜ ᱢᱮᱥᱮ᱾ ᱜᱷᱟᱱᱮ ᱦᱩᱰᱩᱨ ᱵᱤᱡᱽᱞᱤ, ᱦᱚᱭ ᱵᱟᱹᱨᱰᱩ ᱢᱟᱥᱮ ᱫᱟᱨᱟᱭ ᱠᱟᱱ ᱫᱚ᱾ ᱡᱟᱭᱜᱟ ᱫᱚ ᱵᱟᱹᱪᱩᱜ ᱟᱱ ᱛᱟᱯᱮᱭᱟ ᱟᱯᱮ ᱦᱟᱲᱟᱢ ᱫᱚ᱾ ᱤᱧ ᱢᱟᱠᱚ ᱢᱮᱛᱟᱫᱤᱧ, ᱦᱟᱱᱛᱮ ᱠᱚᱭᱚᱜ ᱢᱮ, ᱦᱮᱸ᱾ ᱜᱟᱢᱪᱷᱟ ᱫᱟᱜᱟᱨ᱾ ᱫᱟᱜᱟᱨ, ᱫᱟᱜᱟᱨ᱾ ᱵᱟᱹᱜᱤᱭᱟᱢ ᱠᱟᱱ᱾ ᱵᱟᱹᱜᱤ᱾ ᱪᱚᱨᱚᱠ ᱯᱟᱲᱟᱜ ᱠᱟᱱᱟ ᱯᱮ ᱮᱠᱫᱚᱢ᱾ ᱦᱳᱭ, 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 ᱦᱳᱭ᱾ ᱟᱫᱚ ᱪᱮᱫ? ᱟᱫᱚ ᱨᱮᱵᱮᱱ ᱠᱚᱜ ᱢᱮᱥᱮ᱾ ᱪᱮᱫᱟᱜ ᱤᱧ ᱨᱮᱵᱮᱱ ᱠᱚᱣᱟ? ᱦᱮᱸ? ᱵᱟᱯᱮ ᱧᱮᱞᱤᱧ ᱠᱟᱱᱟ, ᱤᱧ ᱢᱤᱫᱴᱮᱱ ᱵᱟᱹᱦᱩ ᱠᱩᱲᱤ ᱠᱟᱹᱱᱟᱹᱧ᱾ ᱟᱨ ᱟᱯᱮ ᱫᱚ ᱠᱷᱟᱹᱞᱤ ᱟᱯᱮᱭᱟᱜ ᱜᱮ᱾ Oh, no, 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 no. ᱟᱞᱮᱭᱟᱜ ᱪᱮᱫ ᱜᱮᱯᱮ ᱫᱚᱦᱚᱭᱟ ᱡᱟᱦᱟᱱᱟᱜ ᱜᱮ᱾ ᱵᱟᱝᱟ, ᱵᱟᱹᱦᱩ ᱠᱩᱲᱤ ᱢᱮᱱᱛᱮ ᱢᱟᱞᱮ ᱴᱷᱤᱠᱟᱹ ᱫᱟᱲᱮᱭᱟᱜ ᱠᱟᱱ ᱜᱮᱭᱟ᱾ ᱟᱫᱚ ᱪᱮᱫ ᱛᱮᱯᱮ ᱨᱚᱯᱚᱲ ᱠᱟᱱᱟ? ᱪᱟᱞᱟᱜ ᱯᱮ ᱞᱚᱜᱚᱱ ᱱᱚᱰᱮ ᱠᱷᱚᱱ᱾ ᱪᱟᱞᱟᱜ ᱠᱟᱱᱟ ᱯᱮ ᱥᱮ ᱵᱟᱝ? ᱦᱟᱲᱟᱢ ᱦᱟᱯᱟᱛᱤᱧ ᱮᱢᱟ ᱯᱮ ᱠᱟᱱᱟ ᱡᱚᱛᱚ ᱦᱚᱲ᱾ ᱵᱟᱝ, ᱵᱟᱝ, ᱫᱮᱞᱟ, ᱫᱮᱞᱟ, ᱫᱮᱞᱟ᱾ ᱵᱟᱝ, ᱵᱟᱹᱴᱩ ᱫᱚ ᱦᱚᱦᱚᱭᱮᱢ᱾ ᱫᱮᱞᱟ, ᱫᱮᱞᱟ᱾ ᱛᱟᱦᱮᱸ ᱫᱚ ᱪᱟᱞᱟᱜ ᱯᱮ ᱞᱚᱜᱚᱱ ᱡᱚᱛᱚ ᱦᱚᱲ ᱜᱮ᱾ ᱭᱟ, ᱚᱠᱟ ᱠᱷᱟᱨᱟᱯᱚᱜᱼᱟ ᱭᱟ ᱠᱚ ᱞᱟᱹᱭᱟ ᱢᱟᱱᱟ ᱠᱚ᱾ ᱫᱮᱞᱟ, ᱫᱮᱞᱟ᱾ ᱭᱟ, I love you ᱴᱟ ᱞᱟᱹᱭ ᱢᱮᱥᱮ᱾ ᱫᱮᱞᱟ, ᱫᱮᱞᱟ᱾ ᱵᱟᱹᱴᱩ ᱠᱚ ᱫᱟᱞ ᱜᱩᱲᱫᱟᱹᱣ ᱜᱚᱫ ᱠᱟᱭᱟ᱾ ᱟᱹᱵᱤᱱ ᱠᱟᱹᱱᱟᱹᱧ, ᱱᱚᱣᱟ ᱟᱹᱛᱩ ᱫᱤᱥᱚᱢ ᱨᱮᱫᱚ ᱵᱟᱠᱚ ᱜᱟᱱᱚᱜᱼᱟ᱾ ᱵᱟᱠᱚ ᱜᱟᱱᱚᱜᱼᱟ᱾ ᱦᱮᱸ᱾ ᱭᱟ, ᱵᱟᱹᱱᱴᱷᱩ, I love you ᱞᱟᱹᱭ ᱠᱮᱫ ᱛᱮ ᱪᱮᱫ ᱠᱟᱹᱴᱤᱡ? ᱭᱟ, ᱵᱟᱹᱱᱴᱷᱩ, ᱮ ᱵᱟᱹᱱᱴᱷᱩ, ᱭᱟ, ᱮᱢᱟᱢᱟ ᱞᱟᱝ ᱦᱟᱸᱜ ᱥᱟᱞᱟ᱾ ᱭᱟ, ᱴᱷᱤᱠ ᱢᱟᱲᱟᱝ ᱧᱚᱜ ᱨᱮᱢ ᱞᱟᱹᱭ ᱠᱮᱭᱟ ᱥᱮ, ᱦᱮᱸ? ᱛᱟᱭᱚᱢ ᱨᱮ ᱞᱟᱹᱭ, ᱩᱱᱤ ᱴᱷᱤᱠ ᱮ ᱫᱟᱞ ᱠᱮᱢ ᱫᱚ ᱫᱟᱞ ᱛᱷᱟᱯᱟ ᱧᱩᱨ ᱠᱮᱭᱟ ᱠᱚ ᱵᱟᱹᱱᱴᱷᱩ ᱫᱚ᱾ ᱠᱟᱴᱟ ᱠᱚᱠᱚ ᱛᱷᱟᱯᱟ ᱭᱟ, ᱵᱟᱹᱱᱴᱷᱩ, ᱠᱟᱴᱟ ᱠᱚ ᱛᱷᱟᱯᱟ ᱧᱩᱨ᱾ ᱵᱟᱹᱱᱴᱷᱩ, ᱟᱢ ᱪᱷᱟᱲᱟ ᱟᱞᱮ ᱜᱮ ᱠᱚ ᱦᱚᱨᱚᱵᱚᱨᱚ ᱠᱮᱞᱮᱭᱟ᱾ ᱡᱟᱦᱟᱱᱟᱜ ᱢᱮᱱ ᱠᱮᱫ, ᱡᱩᱫᱤ I love you ᱠᱚ ᱢᱮᱛᱟ ᱠᱚᱣᱟ, ᱢᱟᱲᱟᱝ ᱨᱮ ᱵᱟᱢ ᱢᱮᱛᱟ ᱠᱚᱣᱟ᱾ ᱟᱫᱚ ᱢᱟᱲᱟᱝ ᱨᱮ ᱞᱟᱹᱭ ᱟᱠᱚ ᱢᱮ, ᱡᱩᱫᱤ ᱡᱟᱦᱟᱸᱭ ᱠᱚ ᱧᱟᱢ ᱠᱚᱣᱟ᱾ ᱮ, ᱜᱚᱨᱮ, ᱜᱚᱨᱮ, ᱜᱚᱨᱮ᱾ ᱦᱤᱡᱩᱜ ᱠᱟᱱᱟᱭ᱾ ᱱᱩᱭ ᱛᱟᱵᱚᱱ ᱠᱟᱛᱷᱟ ᱜᱮ᱾ ᱟᱞᱚᱢ ᱵᱟᱝᱟᱭᱟ᱾ ᱟᱞᱚᱢ ᱵᱟᱝᱟᱭᱟ, ᱵᱩᱡᱷᱟᱹᱣ᱾ ᱱᱩᱭ ᱛᱟᱵᱚᱱ ᱠᱟᱛᱷᱟ ᱧᱚᱜ ᱜᱮ᱾ ᱟᱹᱛᱩ ᱫᱤᱥᱚᱢ ᱠᱩᱲᱤ ᱴᱷᱮᱱ ᱵᱷᱚᱨᱥᱟ ᱵᱟᱹᱱᱩᱜᱼᱟ᱾ ᱭᱟ, ᱦᱟᱹᱱᱤ ᱫᱚ ᱵᱟᱸᱫᱮ ᱠᱩᱲᱤ, ᱵᱟᱹᱦᱩ ᱠᱩᱲᱤ᱾ ᱚᱱᱟ ᱫᱚ ᱵᱷᱩᱞ ᱠᱟᱱᱟ᱾ ᱦᱳᱭ᱾ ᱢᱮᱱᱠᱷᱟᱱ ᱱᱩᱭ ᱫᱚ ᱰᱟᱺᱜᱩᱣᱟᱹ ᱠᱩᱲᱤ᱾ ᱡᱷᱟᱹᱞᱤᱭᱟᱹ ᱢᱟᱨᱟᱜ᱾ ᱡᱷᱟᱹᱞᱤᱭᱟᱹ ᱢᱟᱨᱟᱜ ᱠᱟᱱᱟᱭ᱾ ᱱᱚᱣᱟ ᱫᱚ ᱵᱷᱩᱞ ᱫᱚ ᱵᱟᱝ ᱠᱟᱱᱟ᱾ ᱟᱪᱪᱷᱟ, ᱦᱟᱯᱮ ᱯᱟᱱ ᱢᱤᱫᱴᱤᱡ ᱡᱚᱢ ᱞᱮᱜᱮ᱾ ᱯᱟᱱ ᱡᱚᱢ ᱢᱮ ᱞᱚᱜᱚᱱ᱾ ᱯᱟᱱ ᱡᱚᱢ ᱵᱟᱲᱟ ᱛᱮ ᱩᱱᱤ ᱥᱮᱴᱮᱨᱚᱜᱼᱟ᱾ ᱦᱳᱭ᱾ ᱨᱮᱰᱤ ᱢᱮ, ᱨᱮᱰᱤ ᱢᱮ ᱞᱚᱜᱚᱱ᱾ ᱵᱷᱟᱹᱜᱤ ᱴᱷᱤᱠᱮᱢ ᱨᱚᱲᱟ, ᱩᱞᱤ ᱫᱟᱜ ᱠᱚ ᱟᱞᱚᱢ ᱩᱞᱤ ᱫᱟᱜ ᱟᱞᱚᱢ ᱯᱟᱹᱥᱤᱨᱟᱭᱟ᱾ ᱵᱟᱹᱧ ᱯᱟᱹᱥᱤᱨᱟᱭᱟ᱾ ᱵᱟᱠᱷᱟᱱ ᱟᱹᱞᱤᱧ ᱫᱚ ᱦᱤᱨᱳ ᱟᱢ, ᱟᱢ ᱜᱮ ᱯᱷᱚᱜᱽᱲᱟ᱾ ᱦᱮᱸ? ᱟᱢ ᱜᱮ ᱯᱷᱚᱜᱽᱲᱟ᱾ ᱥᱟᱡᱟᱣ ᱟᱠᱟᱱᱟ ᱦᱤᱨᱳ ᱞᱮᱠᱟ᱾ ᱠᱷᱩᱵ ᱢᱚᱪᱟ ᱥᱚᱨᱟ ᱛᱮ ᱟᱞᱚᱢ ᱨᱚᱲᱟ, ᱵᱩᱡᱷᱟᱹᱣ᱾ ᱵᱟᱝ ᱮ᱾ ᱵᱷᱟᱹᱜᱤ ᱦᱚᱪᱚ ᱠᱚᱣᱟ᱾ ᱥᱮᱴᱮᱨᱚᱜ ᱠᱟᱱᱟᱭ, ᱥᱮᱴᱮᱨᱚᱜ ᱠᱟᱱᱟᱭ᱾ ᱮ ᱵᱟᱵᱟ᱾ ᱮ, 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 ᱦᱟᱯᱮ, ᱦᱟᱯᱮ, ᱱᱟᱥᱮ, ᱱᱟᱥᱮ, ᱱᱟᱥᱮ᱾ ᱦᱟᱯᱮ, ᱱᱟᱥᱮ ᱛᱤᱸᱜᱩ ᱢᱮ᱾ ᱱᱟᱥᱮᱱᱟᱜ ᱛᱤᱸᱜᱩ᱾ ᱪᱮᱫ ᱪᱤᱠᱟᱹᱭᱮᱱᱟ? ᱢᱟᱱᱮ, ᱟᱞᱮ ᱫᱚ ᱪᱮᱫ ᱤᱧ ᱞᱟᱹᱭᱟ? ᱟᱞᱮ ᱫᱚ ᱱᱚᱛᱮ ᱞᱮ ᱦᱮᱡ ᱞᱮᱱᱟ ᱫᱟᱬᱟᱱ, ᱵᱩᱡᱷᱟᱹᱣ? ᱟᱪᱪᱷᱟ᱾ ᱫᱟᱬᱟᱱ ᱢᱟᱱᱮ ᱫᱚ ᱫᱟᱬᱟᱱ᱾ ᱦᱳᱭ, ᱫᱟᱬᱟᱱ ᱜᱮ᱾ ᱮ ᱯᱮᱲᱟ ᱵᱟᱵᱟ, ᱦᱮᱸ᱾ ᱚᱠᱟ ᱛᱮ ᱟᱫᱚ ᱯᱮ ᱪᱟᱞᱟᱜ ᱠᱟᱱᱟ? ᱯᱮᱲᱟ ᱵᱟᱵᱟ ᱫᱚ ᱵᱟᱝᱟ, ᱯᱮᱲᱟ ᱵᱩᱰᱷᱤ, ᱯᱮᱲᱟ ᱵᱟᱵᱟ ᱫᱚ ᱵᱟᱝ᱾ ᱟᱞᱚᱢ ᱵᱟᱵᱟ ᱟᱞᱮᱭᱟ, ᱱᱚᱣᱟ ᱵᱚᱭᱚᱥ ᱨᱮ ᱟᱞᱚᱢ ᱞᱟᱡᱟᱣ ᱦᱚᱪᱚ ᱞᱮᱭᱟ᱾ ᱯᱮᱲᱟ ᱫᱟᱫᱟ ᱫᱚ ᱜᱟᱱᱚᱜᱼᱟ᱾ ᱦᱳᱭ, ᱦᱳᱭ, ᱦᱳᱭ᱾ ᱯᱮᱲᱟ ᱵᱩᱰᱷᱤ ᱫᱚ ᱵᱟᱝᱟ᱾ ᱢᱟᱱᱮ ᱟᱞᱮ ᱫᱚ ᱮᱠᱥᱯᱤᱨᱤᱭᱮᱱᱥ ᱵᱟᱞᱟ ᱠᱟᱱ ᱜᱮᱭᱟ᱾ ᱴᱤ-ᱥᱟᱨᱴ ᱠᱚ, ᱚᱱᱟ ᱠᱷᱟᱹᱛᱤᱨ ᱴᱤ-ᱥᱟᱨᱴ ᱠᱚ ᱦᱚᱨᱚᱜ ᱠᱟᱛᱮ ᱤᱧ ᱦᱮᱡ ᱟᱠᱟᱱᱟ ᱤᱧ᱾ ᱟᱪᱪᱷᱟ, ᱟᱫᱚ ᱤᱧ ᱪᱮᱫ ᱠᱷᱟᱹᱛᱤᱨ ᱯᱮ ᱱᱚᱰᱮ ᱯᱮ ᱟᱴᱠᱟᱣ ᱠᱤᱫᱤᱧᱟ? ᱤᱧ ᱢᱟ ᱟᱫᱚ, ᱪᱟᱞᱟᱜ ᱠᱟᱱ ᱦᱳᱭ, ᱟᱠᱚᱴ ᱨᱮ ᱵᱮᱯᱟᱨ ᱫᱚ ᱦᱩᱭᱩᱜ ᱠᱟᱱᱟ᱾ ᱦᱳᱭ᱾ ᱟᱫᱚ ᱥᱤᱫᱷᱟᱹ ᱠᱟᱛᱷᱟ, ᱥᱟᱹᱨᱤ ᱠᱟᱛᱷᱟᱧ ᱞᱟᱹᱭᱮᱜᱼᱟ᱾ ᱥᱟᱹᱨᱤ ᱠᱟᱛᱷᱟ᱾ ᱢᱟᱱᱮ ᱫᱚ ᱫᱟᱬᱟᱱ᱾ ᱥᱟᱹᱨᱤ ᱠᱟᱛᱷᱟ, ᱤᱧ ᱫᱚᱧ ᱪᱟᱹᱠᱨᱤ ᱠᱟᱜᱼᱟ, ᱦᱮᱸ᱾ ᱟᱪᱪᱷᱟ᱾ ᱵᱩᱡᱷᱟᱹᱣ ᱥᱮ ᱯᱮᱲᱟ ᱵᱩᱰᱷᱤᱧ ᱪᱟᱹᱠᱨᱤ ᱠᱟᱜᱼᱟ᱾ ᱦᱳᱭ, ᱦᱳᱭ, ᱱᱚᱣᱟ ᱫᱚ ᱟᱞᱮᱭᱟᱜ ᱜᱮ ᱡᱚᱛᱚ᱾ ᱟᱞᱮᱭᱟᱜ᱾ ᱟᱞᱮ ᱫᱚ ᱠᱞᱟᱥᱢᱮᱴ ᱠᱟᱱᱟᱞᱮ᱾ ᱦᱳᱭ᱾ ᱦᱮᱸ᱾ ᱢᱤᱫᱴᱟᱝ ᱠᱞᱟᱥᱢᱮᱴ᱾ ᱢᱤᱫᱴᱟᱝ ᱠᱞᱟᱥᱢᱮᱴ᱾ ᱟᱨ ᱱᱩᱭ ᱫᱚ ᱪᱤᱠᱟᱹᱛᱮ ᱚᱱᱠᱟᱭ ᱵᱟᱝ ᱠᱟᱱᱟ? ᱩᱱᱤ ᱫᱚ ᱱᱩᱭ ᱫᱚ ᱵᱟᱱᱴᱩ ᱛᱟᱭ ᱧᱩᱛᱩᱢ᱾ ᱵᱟᱱᱴᱩ ᱛᱟᱭ ᱧᱩᱛᱩᱢ, ᱚᱱᱟ ᱠᱷᱟᱹᱛᱤᱨ ᱱᱩᱭ ᱫᱚ ᱵᱟᱱᱴᱩ ᱨᱮᱜᱮ ᱛᱟᱦᱮᱸ᱾ ᱵᱟᱱᱴᱩ ᱦᱟᱨᱟᱭᱮᱱᱟ᱾ ᱦᱮᱸ᱾ ᱱᱩᱭ ᱫᱚ ᱡᱟᱹᱯᱤᱫ ᱞᱮᱜᱼᱟ᱾ ᱚᱱᱟᱛᱮ ᱟᱫᱚ ᱛᱟᱭᱚᱢ ᱫᱚ ᱦᱩᱭᱮᱱᱟ ᱟᱫᱚ᱾ ᱟᱫᱚ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱜᱼᱚᱭ ᱦᱟᱸᱜ ᱦᱩᱭᱮᱱ ᱜᱮᱭᱟ ᱦᱟᱸᱜ, ᱢᱟᱱᱮ ᱛᱮ 25 ᱵᱚᱨᱥ ᱜᱟᱱ ᱜᱤᱧ ᱦᱩᱭᱩᱜ ᱠᱟᱱᱟ, ᱵᱩᱡᱷᱟᱹᱣ ᱥᱮ? ᱦᱳᱭ᱾ ᱢᱟᱱᱮ ᱩᱵ ᱛᱮ ᱧᱩᱨ ᱟᱠᱟᱱᱟ, ᱱᱮᱛᱟᱨ ᱢᱟ ᱮᱢᱟᱱ ᱛᱮᱢᱟᱱ ᱵᱮᱢᱟᱨ ᱦᱤᱡᱩᱜ ᱠᱟᱱᱟ᱾ ᱥᱟᱨᱚᱫᱤᱭᱟᱹ ᱡᱚᱡᱚᱢ᱾ ᱪᱮ ᱵᱟᱝ, ᱦᱩᱲᱩ ᱪᱟᱣᱞᱮ᱾ ᱯᱟᱹᱰᱩᱭᱮᱱ ᱛᱟᱯᱮᱭᱟ᱾ ᱦᱳᱭ, ᱢᱮᱱᱠᱷᱟᱱ ᱨᱚᱲ ᱫᱚ ᱪᱤᱠᱟᱹᱭᱮᱱ ᱛᱟᱯᱮᱭᱟ? ᱚᱱᱟ, ᱨᱚᱲ ᱦᱚᱸ ᱚᱱᱠᱟ ᱜᱮ᱾ ᱢᱟᱲᱟᱝ ᱫᱚ ᱵᱟᱝ ᱯᱟᱹᱰᱩ ᱛᱟᱦᱮᱸ, ᱯᱚᱨᱮ ᱫᱚᱥᱟᱨ ᱫᱚᱥᱟᱨ ᱠᱷᱚᱱ ᱜᱮ ᱯᱟᱹᱰᱩ ᱟᱠᱟᱱᱟ, ᱨᱚᱲ ᱦᱚᱸ ᱟᱲᱟᱝ ᱦᱚᱸ ᱵᱚᱫᱚᱞ ᱟᱠᱟᱱ ᱛᱟᱞᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱱᱤᱛᱚᱜ ᱫᱷᱟᱹᱵᱤᱡ ᱡᱷᱚᱛᱚ ᱧᱚᱜ ᱜᱮ ᱦᱟᱸᱜ ᱵᱟᱹᱱᱴᱩ ᱦᱚᱸᱭ ᱰᱟᱺᱜᱩᱣᱟᱹ ᱜᱮᱭᱟ, ᱟᱞᱮ ᱦᱚᱸᱞᱮ ᱰᱟᱺᱜᱩᱣᱟᱹ ᱜᱮᱭᱟ, ᱜᱚᱨᱟ ᱦᱚᱸ, ᱟᱞᱮ ᱦᱚᱸ ᱡᱷᱚᱛᱚ ᱜᱮᱞᱮ ᱰᱟᱺᱜᱩᱣᱟᱹ ᱜᱮᱭᱟ᱾ ᱟᱞᱮ ᱟᱹᱛᱩ ᱨᱮᱱ ᱦᱚᱲ ᱢᱟ ᱡᱷᱚᱛᱚ ᱠᱚ ᱵᱟᱯᱞᱟ ᱪᱟᱵᱟ ᱟᱠᱟᱱᱟ᱾ ᱦᱟᱲᱟᱢᱟᱜ ᱠᱟᱛᱷᱟ ᱫᱚ ᱵᱟᱞᱮ ᱞᱟᱹᱭᱟ᱾ ᱦᱟᱲᱟᱢ ᱠᱟᱱᱟ, ᱟᱞᱮ ᱫᱚ ᱦᱟᱲᱟᱢ ᱫᱚ ᱵᱟᱝ ᱠᱟᱱᱟ᱾ ᱟᱞᱮ ᱫᱚ ᱠᱚᱲᱟ᱾ ᱰᱟᱺᱜᱩᱣᱟᱹ ᱜᱮᱭᱟᱞᱮ, ᱟᱫᱚ ᱵᱟᱹᱦᱩ ᱠᱚᱞᱮ ᱯᱟᱱᱛᱮ ᱠᱚᱣᱟ, ᱵᱩᱡᱷᱟᱹᱣ? ᱟᱪᱪᱷᱟ, ᱟᱫᱚ ᱚᱠᱟ ᱠᱚᱨᱮ ᱨᱟᱺᱰᱤ ᱵᱩᱲᱦᱤ ᱢᱮᱱᱟᱜ ᱠᱚᱣᱟ, ᱩᱱᱠᱩ ᱠᱚ ᱯᱟᱱᱛᱮ ᱠᱚᱯᱮ᱾ ᱰᱟᱺᱜᱩᱣᱟᱹ ᱠᱩᱲᱤ, ᱰᱟᱺᱜᱩᱣᱟᱹ ᱠᱩᱲᱤ, ᱡᱮᱢᱚᱱ ᱟᱢ ᱞᱮᱠᱟᱱ ᱠᱚ ᱥᱤᱫᱷᱟᱹ ᱠᱟᱛᱮᱧ ᱞᱟᱹᱭ ᱩᱛᱟᱹᱨ ᱠᱮᱜᱼᱟ, ᱨᱮᱵᱮᱱᱟᱢ ᱥᱮ ᱵᱟᱝᱟ ᱯᱮᱲᱟ ᱵᱩᱰᱷᱤ? ᱤᱧ ᱜᱮ ᱵᱟᱠᱷᱟᱡ ᱤᱧ ᱵᱟᱯᱞᱟᱜᱼᱟ᱾ ᱯᱚᱴᱟᱜ ᱛᱟᱞᱮᱭᱟ᱾ ᱦᱮᱸ? ᱨᱟᱺᱰᱤ ᱵᱩᱰᱷᱤ ᱥᱟᱞᱟᱜ ᱫᱚ ᱡᱚᱲ ᱵᱟᱝ ᱯᱚᱴᱟᱜᱼᱟ᱾ ᱡᱚᱲ ᱵᱟᱝ ᱯᱚᱴᱟᱜᱼᱟ᱾ ᱟᱞᱮ ᱫᱚ ᱯᱚᱴᱟᱜᱼᱟ᱾ ᱞᱟᱹᱭ ᱥᱮᱴᱮᱨ ᱠᱟᱣᱫᱤᱧ᱾ ᱠᱚᱲᱟ ᱜᱤᱫᱽᱨᱟᱹ ᱟᱞᱮ ᱯᱩᱱ ᱦᱚᱲ ᱵᱷᱤᱛᱤᱨ ᱠᱷᱚᱱ ᱡᱟᱦᱟᱸᱭ ᱜᱮᱢ ᱠᱩᱥᱤ ᱫᱟᱲᱮᱭᱟᱞᱮᱭᱟ, ᱵᱟᱹᱱᱴᱩ ᱦᱩᱭ ᱫᱟᱲᱮᱭᱟᱜᱼᱟ, ᱜᱚᱨᱟ ᱦᱩᱭ ᱫᱟᱲᱮᱭᱟᱜᱼᱟ᱾ ᱦᱮᱸ? ᱠᱩᱥᱤᱭᱟᱭ ᱠᱟᱱᱟᱢ ᱥᱮ ᱵᱟᱝ? ᱮ ᱵᱟᱹᱱᱴᱩ᱾ ᱵᱟᱹᱱᱴᱩ ᱦᱚᱸᱭ ᱠᱩᱥᱤᱭᱟᱢ ᱠᱟᱱᱟ᱾ ᱢᱟ, ᱢᱮᱛᱟᱭ ᱢᱮ᱾ ᱢᱟ, I love you. ᱮ ᱢᱟ, ᱤᱧ ᱫᱚ ᱪᱮᱫ ᱤᱧ ᱪᱤᱠᱟᱹᱭᱟ? ᱡᱩᱛ᱾ I love you. ᱮ ᱵᱟᱵᱟ ᱨᱮ, ᱵᱟᱹᱱᱴᱩᱢ ᱪᱟᱵᱟ ᱠᱮᱜᱼᱟ, ᱪᱟᱵᱟ ᱠᱮᱜᱼᱟ᱾ ᱦᱟᱯᱮ, ᱦᱟᱯᱮ, ᱦᱟᱯᱮ᱾ ᱟᱢ ᱦᱚᱯᱚᱱ, ᱟᱢ ᱜᱮ ᱵᱟᱯᱞᱟ ᱞᱮᱠᱷᱟᱱ ᱟᱢ ᱨᱮᱱ ᱦᱚᱯᱚᱱ ᱮᱨᱟ ᱠᱚ ᱤᱧ ᱞᱮᱠᱟ ᱠᱚ ᱢᱟᱨᱟᱝ ᱠᱚᱜ ᱛᱟᱢᱟ ᱦᱩᱱᱟᱹᱝ᱾ ᱧᱚᱜᱚ ᱨᱟᱠᱟᱵ ᱛᱮ ᱜᱤᱫᱽᱨᱟᱹ ᱞᱮᱠᱟᱢ ᱧᱮᱞᱚᱜ ᱠᱟᱱᱟ᱾ ᱪᱮᱫ ᱞᱮᱠᱟ ᱨᱮᱠᱚ ᱢᱟᱨᱟᱝᱚᱜᱼᱟ? ᱭᱟ, ᱡᱟᱹᱛᱤᱭᱟᱹ ᱜᱮᱠᱚ ᱱᱚᱝᱠᱟ᱾ ᱡᱟᱹᱛᱤᱭᱟᱹ ᱜᱮ ᱱᱚᱝᱠᱟ᱾ ᱵᱟᱹᱱᱴᱩᱭᱤᱡ ᱜᱚᱲᱚᱢ ᱦᱟᱲᱟᱢ ᱦᱚᱸ ᱱᱚᱝᱠᱟ ᱜᱮ ᱛᱟᱦᱮᱸ ᱠᱟᱱᱟ᱾ ᱦᱳᱭ᱾ ᱩᱱᱤ ᱜᱚᱲᱚᱢ ᱦᱟᱲᱟᱢ ᱫᱚ ᱯᱩᱨᱟᱹ ᱚᱛ ᱨᱮ ᱢᱮᱥᱟ ᱪᱟᱵᱟ ᱞᱮᱱᱟᱭ᱾ ᱢᱟᱱᱮ ᱩᱱᱤ ᱫᱚ ᱵᱟᱯᱮ ᱴᱷᱤᱠᱟᱹ ᱫᱟᱲᱮᱭᱟᱭᱟ᱾ ᱦᱮᱸ᱾ ᱛᱟᱲᱟᱢᱟᱭ ᱡᱚᱠᱷᱚᱱ, ᱦᱮᱸ᱾ ᱵᱟᱯᱮ ᱴᱷᱤᱠᱟᱹᱭᱟ᱾ ᱠᱚᱬᱟ ᱦᱟᱹᱠᱩ ᱞᱮᱠᱟ ᱧᱮᱞᱚᱜ᱾ ᱠᱚᱬᱟ ᱦᱟᱹᱠᱩ ᱞᱮᱠᱟ᱾ ᱢᱟᱱᱮ ᱱᱩᱭ ᱵᱟᱹᱱᱴᱩ ᱫᱚ ᱟᱠᱚ ᱡᱟᱹᱛᱤᱭᱟᱹ ᱜᱮ ᱚᱱᱠᱟᱱᱟ᱾ ᱩᱱᱤ ᱡᱩᱣᱟᱹ ᱜᱮ ᱚᱱᱠᱟ ᱜᱮ᱾ ᱦᱳᱭ᱾ ᱩᱱᱤ ᱫᱚ ᱠᱟᱰᱟ ᱜᱩᱯᱤ ᱠᱚ ᱥᱮ ᱠᱟᱰᱟ ᱚᱠᱟ ᱞᱮᱠᱟ ᱪᱚ ᱤᱡ ᱧᱟᱢᱟ ᱜᱮᱭᱟ᱾ ᱴᱷᱤᱠ, ᱴᱷᱤᱠ᱾ ᱩᱱ ᱡᱚᱠᱷᱚᱱ ᱜᱮ ᱩᱱᱤ ᱫᱚ ᱟᱫᱷᱟ ᱨᱮᱜᱮ᱾ ᱟᱞᱚᱢ ᱞᱟᱸᱫᱟᱭᱟ᱾ ᱟᱨ ᱢᱟ ᱱᱮᱛᱟᱨ ᱢᱟ ᱦᱟᱨᱟᱜ ᱡᱚᱜ ᱜᱮᱠᱚ ᱡᱟᱹᱯᱤᱫ ᱦᱩᱭᱩᱜ᱾ ᱯᱮᱲᱟ ᱵᱩᱰᱷᱤ ᱞᱟᱸᱫᱟ ᱠᱮᱜᱼᱟᱭ᱾ जो हंसा, वो फंसा। वो फंसा। जो हंसता है, वो फंसता है। फंसता है। प्यार में पागल होता है। ᱟᱹᱰᱤ ᱡᱳᱨ ᱯᱮ ᱵᱷᱟᱥᱚᱱ ᱠᱟᱱᱟ ᱥᱮ? ᱤᱧ ᱵᱟᱹᱧ ᱥᱟᱱᱟᱭᱮᱫ ᱯᱮᱭᱟ᱾ ᱦᱳᱭ᱾ ᱤᱧ ᱫᱚ ᱟᱯᱮ ᱨᱮᱱ ᱦᱚᱯᱚᱱ ᱮᱨᱟ ᱞᱮᱠᱟ ᱧᱮᱞᱚᱜ ᱠᱟᱱᱟ᱾ कुछ कुछ होता है। कुछ कुछ होता है। ᱦᱟᱲᱟᱢ ᱢᱤᱫᱴᱤᱡ ᱵᱟᱝᱨᱟ ᱪᱚᱛᱟ᱾ कुछ कुछ होता है, ᱢᱟᱱᱮ ᱦᱤᱱᱫᱤ ᱨᱮᱱᱟᱜ ᱨᱚᱲᱮ ᱫᱚ ᱦᱤᱱᱫᱤ ᱛᱮᱦᱚᱸ ᱨᱚᱲᱮ ᱵᱟᱲᱟᱭᱟ᱾ ᱵᱟᱝᱨᱟ᱾ ᱟᱫᱚ ᱨᱮᱵᱮᱱᱚᱜ ᱠᱟᱱᱟᱢ ᱥᱮ ᱵᱟᱝᱟ ᱯᱮᱲᱟ ᱵᱩᱰᱷᱤ, ᱞᱟᱹᱭ ᱩᱛᱟᱹᱨ᱾ ᱵᱟᱹᱧ ᱨᱮᱵᱮᱱᱟ᱾ ᱦᱮᱸ? ᱵᱟᱵᱟᱧ ᱦᱚᱦᱚ ᱟᱯᱮᱭᱟ ᱛᱮᱦᱮᱧ ᱠᱷᱚᱱ ᱫᱚ᱾ ᱵᱟᱵᱟ, ᱵᱟᱵᱟ, ᱟᱨ ᱡᱩᱫᱤ ᱵᱟᱵᱟ᱾ ᱜᱟᱹᱫᱨᱩᱢ ᱠᱚ ᱢᱮᱱᱟᱜ ᱠᱷᱟᱱ ᱤᱧ ᱛᱚᱞ ᱟᱯᱮᱭᱟ, ᱛᱤ ᱨᱮ ᱨᱟᱹᱠᱷᱤᱧ ᱦᱚᱨᱚᱜ ᱟᱯᱮᱭᱟ᱾ ᱯᱮᱲᱟ ᱵᱩᱰᱷᱤ, ᱩᱱᱤᱭᱟᱜ ᱜᱮᱢ ᱠᱟᱛᱷᱟᱭᱟ ᱥᱮ ᱡᱚᱛᱚ ᱦᱚᱲᱟᱜ? ᱡᱚᱛᱚ ᱦᱚᱲᱟᱜ, ᱟᱢᱟᱜ ᱫᱚ ᱤᱭᱟᱹᱭ ᱛᱮ, ᱵᱟᱫ ᱮᱫ ᱛᱤᱧ᱾ ᱮ ᱯᱮᱲᱟ ᱵᱩᱰᱷᱤ, ᱟᱢᱟᱜ ᱤᱧ ᱜᱚᱲᱚᱢ ᱦᱟᱲᱟᱢ ᱞᱮᱠᱟ ᱵᱟᱠᱷᱟᱱ ᱱᱩᱭ ᱜᱮᱥᱮ ᱡᱟᱹᱥᱛᱤ ᱯᱟᱹᱰᱩᱭᱮᱱᱟ, ᱤᱧ ᱢᱟᱧ ᱪᱮᱥᱨᱟ ᱧᱚᱜ ᱜᱮ᱾ ᱮ ᱯᱮᱲᱟ ᱵᱩᱰᱷᱤ, ᱨᱮᱵᱮᱱ ᱠᱚ, ᱡᱟᱦᱟᱸᱭ ᱴᱷᱮᱡ ᱜᱮ ᱚᱯᱚᱢᱟᱱ, ᱜᱷᱚᱨ ᱚᱯᱚᱢᱟᱱ᱾ ᱪᱷᱤ, ᱪᱷᱤ, ᱪᱷᱤ᱾ ᱮᱱᱟ ᱢᱟᱥᱮ, ᱱᱩᱠᱩ ᱦᱮᱨᱮᱞ ᱫᱚ ᱢᱟᱥᱮ᱾ ᱦᱮᱨᱮᱞ ᱫᱚ ᱦᱟᱲᱟᱢ ᱠᱩᱲᱤ ᱢᱟ ᱡᱩᱴᱟᱣ ᱠᱚ ᱠᱟᱱᱟ, ᱨᱟᱺᱰᱤ ᱵᱩᱲᱦᱤ᱾ ᱦᱮᱸᱫᱮ ᱵᱞᱮᱡᱟᱨ ᱵᱟᱞᱟ ᱨᱮᱦᱚᱸ ᱠᱩᱥᱤᱭᱟᱜ ᱢᱮ᱾ ᱧᱮᱞᱮ ᱵᱤᱱ, ᱦᱮᱸᱫᱮ ᱵᱞᱮᱡᱟᱨ ᱦᱚᱨᱚᱜ ᱠᱟᱛᱮ ᱦᱮᱡ ᱟᱠᱟᱱᱟᱭ, ᱩᱱᱤ ᱛᱟᱞᱮ ᱨᱮᱦᱚᱸ ᱠᱩᱥᱤᱭᱟᱭ ᱵᱤᱱ᱾ ᱦᱚᱸ, ᱦᱮᱸᱫᱮ ᱵᱞᱮᱡᱟᱨ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱟᱞᱮᱭᱟᱜ ᱯᱟᱹᱱᱰᱩ ᱜᱮᱭᱟᱞᱮ, ᱦᱟᱲᱟᱢ ᱪᱟᱵᱟᱭᱮᱱᱟ᱾ ᱟᱸᱡᱚᱢ ᱯᱮ᱾ ᱵᱟᱹᱱᱴᱩ, ᱵᱟᱹᱱᱴᱩ ᱵᱟᱭ ᱦᱟᱲᱟᱢ ᱟᱠᱟᱱ ᱛᱟᱞᱮᱭᱟᱭ᱾ ᱧᱮᱞᱮ ᱵᱤᱱ, ᱵᱟᱹᱱᱴᱩ ᱵᱟᱭ ᱦᱟᱲᱟᱢ ᱟᱠᱟᱱ ᱛᱟᱞᱮᱭᱟᱭ᱾ ᱮ ᱵᱟᱹᱱᱴᱩ, ᱢᱟ ᱢᱮᱛᱟᱭ ᱢᱮᱥᱮ᱾ ᱦᱮᱸ? ᱢᱤᱫ ᱫᱷᱟᱣ ᱜᱟᱱ, ᱢᱤᱫ ᱫᱷᱟᱣ ᱜᱟᱱ ᱨᱟᱹᱥᱠᱟᱹ ᱛᱮ ᱢᱤᱫ ᱫᱷᱟᱣ ᱢᱤᱫᱴᱮᱡ ᱯᱚᱯᱤ ᱨᱮᱦᱚᱸ᱾ ᱮ ᱵᱟᱹᱱᱴᱩ, ᱵᱟᱹᱱᱴᱩ ᱧᱩᱛᱩᱢ ᱛᱮ᱾ ᱵᱟᱝᱟ᱾ ᱵᱟᱹᱱᱴᱩ ᱧᱩᱛᱩᱢ ᱛᱮ᱾ ᱵᱟᱹᱱᱴᱩ, ᱢᱤᱫᱴᱮᱡ᱾ ᱤᱧ ᱫᱚ ᱚᱪᱚᱜ ᱯᱮ, ᱚᱪᱚᱜ ᱯᱮ, ᱚᱪᱚᱜ ᱯᱮ ᱞᱚᱜᱚᱱ᱾ ᱤᱧ ᱪᱟᱞᱟᱜ ᱦᱚᱪᱚᱧ ᱯᱮ᱾ ᱵᱮᱲᱟ ᱵᱩᱰᱷᱤ, ᱵᱮᱲᱟ ᱵᱩᱰᱷᱤ, ᱵᱮᱲᱟ ᱵᱩᱰᱷᱤ᱾ ᱮ ᱵᱮᱲᱟ ᱵᱩᱰᱷᱤ᱾ ᱵᱟᱭ ᱜᱟᱱ ᱞᱮᱱ ᱫᱚ ᱪᱮᱫ? ᱵᱟᱹᱱᱴᱩ᱾ ᱠᱟᱛᱷᱟ ᱵᱟᱭ ᱟᱸᱡᱚᱢ ᱞᱮᱫᱼᱟ ᱵᱮᱲᱟ ᱵᱩᱰᱷᱤ᱾ ᱵᱟᱹᱱᱴᱩ, ᱚᱠᱟ ᱞᱮᱠᱟᱢ ᱪᱚᱜ ᱟᱫᱮᱭᱟ ᱭᱟ ᱵᱟᱹᱱᱴᱩ? ᱵᱟᱹᱱᱴᱩ ᱜᱮ ᱞᱩᱴᱤ ᱠᱚ ᱞᱟᱝ ᱫᱟᱞ ᱥᱤᱨᱟᱹᱣ ᱤᱫᱤ ᱛᱟᱢᱟ᱾ ᱵᱟᱹᱱᱴᱩᱣᱟᱜ ᱪᱚᱜ ᱠᱟᱥᱟ ᱜᱮ᱾ ᱠᱟᱥᱟ ᱜᱮᱭᱟ᱾ ᱟᱢᱟᱜ ᱪᱚᱜ ᱫᱚ ᱱᱩᱱᱟᱹᱜ ᱠᱟᱥᱟ ᱵᱟᱹᱱᱴᱩ᱾ ᱪᱮᱫ ᱵᱚᱱ ᱪᱤᱠᱟᱹᱭᱟ? ᱪᱮᱫ ᱵᱚᱱ ᱪᱤᱠᱟᱹᱭᱟ? ᱚᱠᱚᱭ ᱦᱚᱸ ᱵᱟᱠᱚ ᱠᱩᱥᱤᱭᱟᱜ ᱵᱚᱱ ᱫᱚ᱾ ᱵᱟᱭ ᱜᱟᱱᱚᱜᱼᱟ᱾ ᱢᱮᱱ ᱫᱚ, ᱵᱟᱡᱟᱨ ᱥᱮᱫ ᱵᱚᱱ ᱪᱟᱞᱟᱜ᱾ ᱱᱚᱣᱟ ᱫᱷᱟᱹᱨᱛᱤ ᱯᱩᱨᱤ ᱨᱮᱫᱚ ᱮᱨᱟ ᱪᱷᱟᱹᱰᱤ ᱠᱟᱛᱮ ᱮᱴᱟᱜ ᱠᱩᱲᱤ ᱫᱮᱭᱟ ᱵᱟᱠᱚ ᱠᱩᱥᱤᱭᱟᱜᱼᱟ᱾ ᱵᱟᱠᱚ ᱠᱩᱥᱤᱭᱟᱜᱼᱟ᱾ ᱦᱮᱸ? ᱮᱨᱟ ᱫᱚ ᱟᱹᱰᱤ ᱡᱳᱨᱮ ᱫᱩᱞᱟᱹᱲᱤᱧ ᱠᱟᱱ ᱛᱟᱦᱮᱸᱫ, ᱟᱢ ᱦᱚᱸᱭ ᱫᱩᱞᱟᱹᱲᱮᱫ ᱢᱮ ᱛᱟᱦᱮᱸᱫ᱾ ᱤᱧ ᱟᱹᱰᱤ ᱡᱳᱨᱮᱭᱟ᱾ ᱟᱢ ᱦᱚᱸ ᱯᱟᱞᱮ ᱫᱩᱞᱟᱹᱲ᱾ ᱟᱹᱞᱤᱧ ᱫᱚ ᱫᱩᱞᱟᱹᱲ ᱡᱚᱜ ᱜᱮ ᱜᱚᱡ ᱮᱱᱟ ᱯᱩᱨᱟᱹ᱾ ᱟᱹᱞᱤᱧ ᱫᱚ ᱥᱤᱧ ᱚᱠᱟ ᱧᱤᱫᱟᱹ ᱚᱠᱟ ᱵᱟᱹᱞᱤᱧ ᱪᱤᱠᱟᱹ ᱫᱟᱲᱮᱭᱟᱜᱼᱟ᱾ ᱵᱟᱵᱤᱱ ᱴᱷᱤᱠᱟᱹ ᱞᱮᱫ᱾ ᱱᱚᱣᱟ ᱫᱚ ᱚᱱᱠᱟ ᱜᱮ, ᱚᱱᱮ ᱯᱟᱨᱟ, ᱚᱱᱮ ᱯᱟᱨᱟ ᱮᱨᱟ ᱛᱟᱦᱮᱱ ᱵᱷᱳᱨ ᱜᱮ ᱟᱹᱰᱤ ᱥᱩᱠᱮᱢ ᱵᱩᱡᱷᱟᱹᱣᱟ᱾ ᱤᱱᱟᱹ ᱛᱟᱭᱚᱢ ᱫᱚ ᱫᱩᱠ ᱪᱮᱛᱟᱱ ᱫᱩᱠ, ᱫᱩᱠ ᱪᱮᱛᱟᱱ ᱫᱩᱠ᱾ ᱟᱹᱰᱤ ᱫᱩᱠ᱾ ᱪᱮᱫ ᱵᱚᱱ ᱪᱤᱠᱟᱹᱭᱟ? ᱱᱚᱝᱠᱟ ᱦᱟᱹᱱᱤ ᱨᱮᱱ ᱵᱟᱹᱦᱩ ᱱᱟᱹᱭ ᱨᱮᱱ ᱦᱚᱯᱚᱱ ᱮᱨᱟ ᱠᱩᱫᱟᱹᱣ ᱠᱟᱛᱮ ᱫᱚ ᱚᱠᱛᱚ ᱛᱮᱫ ᱵᱚᱱ ᱵᱚᱨᱵᱟᱫᱮᱜᱼᱟ᱾ ᱱᱚᱣᱟ ᱦᱟᱲᱟᱢ ᱡᱚᱱᱚᱢ ᱨᱮ ᱡᱷᱚᱛᱚ ᱦᱚᱲ ᱜᱮᱠᱚ ᱮᱜᱮᱨᱮᱫ ᱵᱚᱱᱟ᱾ ᱯᱩᱨᱟᱹ ᱥᱮ᱾ ᱵᱮᱥ ᱵᱟᱭ ᱵᱩᱡᱷᱟᱹᱜ ᱠᱟᱱᱟ ᱭᱟ, ᱵᱮᱥ ᱵᱟᱭ ᱵᱩᱡᱷᱟᱹᱜ ᱠᱟᱱᱟ᱾ ᱦᱮᱸ? ᱵᱟᱹᱜᱤᱭᱟᱵᱚᱱ᱾ ᱠᱷᱟᱹᱞᱤ ᱞᱟᱹᱭ ᱜᱮᱵᱚᱱ ᱜᱟᱱᱚᱜ ᱠᱟᱱᱟ, ᱠᱚᱲᱟ ᱞᱮᱠᱟᱧ ᱛᱟᱲᱟᱢ, ᱦᱚᱲ ᱠᱚ ᱢᱤᱛᱟᱹᱧ ᱦᱟᱲᱟᱢ᱾ ᱦᱚᱲ ᱠᱚ ᱢᱤᱛᱟᱹᱧ ᱦᱟᱲᱟᱢ, ᱠᱚᱲᱟ ᱞᱮᱠᱟᱧ ᱛᱟᱲᱟᱢ᱾ ᱞᱟᱹᱭ ᱜᱮᱵᱚᱱ ᱜᱟᱱᱚᱜ ᱠᱟᱱᱟ, ᱢᱮᱱ ᱜᱮᱵᱚᱱ ᱜᱟᱱᱚᱜ ᱠᱟᱱᱟ, ᱢᱮᱱᱠᱷᱟᱱ ᱠᱟᱹᱢᱤ ᱨᱮ ᱡᱚᱠᱷᱚᱱ ᱵᱚᱱ ᱟᱬᱜᱚᱭᱮᱱᱟ, ᱦᱳᱭ, ᱡᱚᱛᱚ ᱯᱟᱠᱩᱢ ᱯᱷᱟᱜ᱾ ᱪᱤᱞᱤ ᱦᱚᱸ ᱵᱟᱹᱱᱩᱜ ᱠᱚᱛᱟᱢ᱾ ᱪᱤᱞᱤ ᱦᱚᱸ ᱵᱟᱹᱱᱩᱜ ᱠᱚᱛᱟᱢ᱾ ᱚᱱᱟ ᱠᱷᱟᱹᱛᱤᱨ ᱤᱧ ᱵᱩᱰᱷᱤ ᱫᱚ ᱟᱹᱣᱨᱤ ᱜᱩᱡᱩᱜ ᱤᱧ ᱞᱟᱹᱭ ᱠᱟᱱ ᱛᱟᱦᱮᱸᱫ᱾ ᱦᱮᱸ᱾ ᱩᱠᱩ ᱩᱠᱩ ᱛᱮ ᱢᱤᱫᱴᱟᱝ ᱜᱤᱫᱽᱨᱟᱹ ᱱᱚᱣᱟ ᱠᱟᱛᱷᱟ ᱫᱚ ᱥᱮᱨᱮᱧ ᱜᱟᱱᱚᱜᱼᱟ᱾ ᱚᱠᱟ? ᱥᱮᱨᱮᱧ ᱜᱟᱱᱚᱜᱼᱟ᱾ ᱚᱠᱟ ᱞᱮᱠᱟ ᱢᱟᱥᱮ? ᱠᱚᱲᱟ ᱞᱮᱠᱟᱧ ᱛᱟᱲᱟᱢ᱾ ᱦᱮᱸ᱾ ᱦᱚᱲ ᱠᱚ ᱢᱤᱛᱟᱹᱧ ᱦᱟᱲᱟᱢ, ᱠᱚᱲᱟ ᱞᱮᱠᱟᱧ ᱛᱟᱲᱟᱢ᱾ ᱢᱮᱱᱠᱷᱟᱱ ᱚᱠᱚᱭ ᱦᱚᱸ ᱵᱟᱹᱱᱩᱜ ᱠᱚᱛᱟᱢ᱾ ᱚᱠᱚᱭ ᱦᱚᱸ ᱵᱟᱹᱱᱩᱜ ᱠᱚᱛᱟᱢ᱾ ᱢᱟᱥᱮ᱾ ᱱᱚᱣᱟ ᱥᱮᱨᱮᱧ ᱵᱚ ᱜᱟᱵᱟᱱ ᱛᱮᱵᱚᱱ ᱥᱮᱨᱮᱧᱟ᱾ ᱢᱟᱥᱮ ᱜᱟᱵᱟᱱ ᱧᱚᱜ ᱢᱮ ᱱᱟᱥᱮ᱾ ᱟᱪᱪᱷᱟ, ᱢᱟᱥᱮ᱾ ᱢᱩᱪᱟᱹᱫ ᱨᱮ᱾ ᱦᱚᱲ ᱠᱚ ᱢᱤᱛᱟᱹᱧ ᱦᱟᱲᱟᱢ, ᱠᱚᱲᱟ ᱞᱮᱠᱟᱧ ᱛᱟᱲᱟᱢ᱾ ᱦᱚᱲ ᱠᱚ ᱢᱤᱛᱟᱹᱧ ᱦᱟᱲᱟᱢ, ᱢᱮᱱᱠᱷᱟᱱ ᱪᱤᱞᱤ ᱦᱚᱸ ᱵᱟᱹᱱᱩᱜ ᱠᱚᱛᱟ᱾ ᱠᱩᱲᱤ ᱧᱮᱞᱛᱮ ᱢᱚᱱᱮ ᱢᱟᱭ ᱫᱟᱹᱲᱟ᱾ ᱟᱨ ᱨᱚᱯᱚᱲ ᱯᱤᱪᱷᱤ ᱠᱷᱟᱱᱮ ᱠᱚ ᱮᱜᱮᱨᱟ᱾ ᱠᱩᱲᱤ ᱧᱮᱞᱛᱮ ᱢᱚᱱᱮ ᱢᱟᱭ ᱫᱟᱹᱲᱟ᱾ ᱟᱨ ᱨᱚᱯᱚᱲ ᱯᱤᱪᱷᱤ ᱠᱷᱟᱱᱮ ᱠᱚ ᱮᱜᱮᱨᱟ᱾ ᱦᱚᱲ ᱠᱚ ᱢᱤᱛᱟᱹᱧᱟ ᱦᱟᱲᱟᱢ, ᱟᱨ ᱠᱚᱲᱟ ᱞᱮᱠᱟᱧ ᱛᱟᱲᱟᱢ᱾ ᱢᱮᱱᱠᱷᱟᱱ ᱪᱤᱞᱤ ᱦᱚᱸ ᱵᱟᱹᱱᱩᱜ ᱠᱚᱛᱟ᱾ ᱟᱹᱰᱤ ᱠᱚᱲᱟᱭᱟ ᱜᱟᱱ ᱟᱠᱟᱱᱟ᱾ ᱦᱚᱲ ᱠᱚ ᱢᱤᱛᱟᱹᱧᱟ ᱦᱟᱲᱟᱢ, ᱟᱨ ᱠᱚᱲᱟ ᱞᱮᱠᱟᱧ ᱛᱟᱲᱟᱢ᱾ ᱢᱮᱱᱠᱷᱟᱱ ᱪᱤᱞᱤ ᱦᱚᱸ ᱵᱟᱹᱱᱩᱜ ᱠᱚᱣᱟ᱾ ᱪᱚᱞᱚ ᱵᱚᱱ, ᱦᱳᱭ, ᱪᱚᱞᱚ ᱵᱚᱱ ᱨᱩᱣᱟᱹᱲ᱾ ᱵᱟᱝ ᱜᱟᱱᱚᱜᱼᱟ ᱟᱫᱚ᱾